ᱦᱚᱯᱚᱱ ᱢᱟᱹᱭ, ᱮ ᱦᱚᱯᱚᱱ ᱢᱟᱹᱭ, ᱪᱮᱫᱟᱜ ᱮᱢ ᱨᱟᱲᱟᱜ ᱠᱟᱱᱟ ᱦᱚᱯᱚᱱ ᱢᱟᱹᱭ? ᱵᱟᱢ ᱨᱚᱲᱟ? ᱞᱟᱹᱭ ᱢᱮ ᱦᱚᱯᱚᱱ ᱢᱟᱹᱭ, ᱚᱠᱚᱭ ᱪᱮᱫ ᱮ ᱪᱤᱠᱟᱹ ᱟᱠᱟᱫ ᱢᱮᱭᱟ? ᱵᱟᱹᱦᱩᱭ ᱮᱜᱮᱨ ᱟᱠᱟᱫ ᱢᱮᱭᱟ? ᱵᱟᱝᱟ᱾ ᱢᱟᱨᱟᱝ ᱫᱟᱫᱟᱭ ᱨᱚᱦᱮᱫ ᱟᱠᱟᱫ ᱢᱮᱭᱟ? ᱵᱟᱝᱟ᱾ ᱵᱟᱵᱟᱭ ᱫᱟᱞ ᱟᱠᱟᱫ ᱢᱮᱭᱟ? ᱵᱟᱝᱟ ᱦᱚᱯᱚᱱ ᱫᱟ᱾ ᱛᱚᱵᱮ ᱚᱠᱚᱭ ᱪᱮᱫ ᱮ ᱪᱤᱠᱟᱹ ᱟᱠᱟᱫ ᱢᱮᱭᱟ ᱦᱚᱯᱚᱱ ᱢᱟᱹᱭ? ᱥᱟᱹᱨᱤ ᱠᱟᱛᱷᱟ ᱞᱟᱹᱭ ᱢᱮ ᱦᱚᱯᱚᱱ ᱢᱟᱹᱭ᱾ ᱢᱤᱫ ᱫᱷᱟᱣ ᱩᱫᱩᱜ ᱛᱮᱫ ᱩᱫᱩᱜ ᱟᱹᱧ ᱢᱮ᱾ ᱚᱠᱚᱭ ᱟᱢᱟᱜ ᱢᱮᱫ ᱨᱮ ᱢᱮᱫ ᱫᱟᱜ ᱮ ᱡᱚᱨᱚ ᱦᱚᱪᱚᱭᱮᱜᱼᱟ? ᱞᱟᱹᱭ ᱢᱮ ᱢᱟ ᱦᱚᱯᱚᱱ ᱢᱟᱹᱭ᱾ ᱥᱟᱨᱡᱚᱢ ᱟᱯᱟᱛ ᱞᱮᱠᱟ ᱦᱟᱨᱛᱟᱧ ᱯᱚᱴᱟᱜ ᱛᱟᱭᱟ᱾ ᱵᱟᱹᱫᱽ ᱠᱟᱴᱠᱚᱢ ᱞᱮᱠᱟ ᱛᱤ ᱡᱟᱸᱜᱟᱧ ᱢᱩᱨᱩᱡ ᱛᱟᱭᱟ᱾ ᱵᱚᱭᱞᱟᱨ ᱥᱤᱢ ᱞᱮᱠᱟ ᱩᱵ ᱤᱧ ᱯᱷᱩᱴᱟᱹᱣ ᱛᱟᱭᱟ᱾ ᱢᱤᱫ ᱫᱷᱟᱣ ᱞᱟᱹᱭᱟᱹᱧ ᱢᱮ ᱦᱚᱯᱚᱱ ᱢᱟᱹᱭ, ᱚᱠᱚᱭ ᱠᱟᱱᱟ ᱩᱱᱤ ᱵᱟᱝ ᱠᱟᱬᱟ ᱫᱚ? ᱡᱩᱫᱤᱧ ᱢᱮᱱᱟ ᱟᱢ ᱜᱮ᱾ ᱦᱚᱯᱚᱱ ᱢᱟᱹᱭ᱾ ᱟᱢ ᱠᱷᱟᱹᱛᱤᱨ ᱜᱮ ᱦᱚᱯᱚᱱ ᱫᱟ, ᱤᱧᱟᱹᱜ ᱢᱮᱫ ᱨᱮ ᱢᱮᱫ ᱫᱟᱜ᱾ ᱟᱢᱮᱢ ᱵᱟᱹᱲᱤᱡ ᱞᱮᱱᱠᱷᱟᱱ ᱤᱧ ᱫᱚ ᱢᱩᱴᱷᱮ ᱜᱮ ᱵᱟᱹᱧ ᱧᱮᱞ ᱥᱟᱦᱟᱣ ᱫᱟᱲᱮᱭᱟᱜᱼᱟ ᱦᱚᱯᱚᱱ ᱫᱟ᱾ ᱢᱩᱴᱷᱮ ᱜᱮ ᱵᱟᱝᱟ᱾ ᱛᱚᱵᱮ ᱪᱮᱫ ᱪᱤᱠᱟᱹ ᱠᱟᱱᱟ ᱦᱚᱯᱚᱱ ᱢᱟᱹᱭ? ᱠᱩᱥᱤᱭᱟᱜ ᱠᱟᱛᱷᱟ ᱠᱤ ᱚᱲᱟᱜ ᱨᱮᱠᱚ ᱵᱟᱰᱟᱭ ᱟᱠᱟᱫᱼᱟ? ᱵᱟᱝᱟ᱾ ᱛᱚᱵᱮ? ᱟᱢ ᱫᱚ ᱟᱫᱚ ᱱᱚᱝᱠᱟ ᱟᱹᱛᱷᱟᱹᱣᱲᱤ ᱟᱞᱚᱢ ᱫᱟᱬᱟᱱᱟ ᱦᱚᱯᱚᱱ ᱫᱟ᱾ ᱚᱲᱟᱜ ᱠᱟᱛᱷᱟ ᱠᱚ ᱵᱩᱡᱷᱟᱹᱣ ᱢᱮᱥᱮ᱾ ᱢᱟᱨᱟᱝ ᱵᱟᱹᱦᱩᱭ ᱢᱮᱱᱮᱫᱼᱟ, ᱟᱢ ᱫᱚᱠᱚ ᱵᱷᱤᱸᱫᱟᱹᱲ ᱜᱤᱰᱤ ᱢᱮᱭᱟ᱾ ᱤᱧᱤᱧ ᱵᱟᱰᱟᱭᱟ ᱠᱚᱨᱟ, ᱩᱱᱤ ᱰᱟᱝᱨᱤ ᱢᱟᱹᱡᱷᱤ ᱫᱚ ᱡᱟᱦᱟᱱᱟᱜ ᱵᱟᱝ ᱡᱟᱦᱟᱱᱟᱜ ᱯᱷᱟᱸᱰᱟᱭ ᱜᱟᱜ ᱟᱠᱟᱫ᱾ ᱩᱱᱤ ᱱᱚᱣᱟ ᱚᱲᱟᱜ ᱮ ᱵᱚᱞᱚ ᱟᱠᱟᱱ ᱦᱤᱞᱳᱜ ᱠᱷᱚᱱᱟᱜ ᱟᱵᱚ ᱚᱲᱟᱜ ᱨᱮ ᱯᱤᱲᱟᱹ ᱯᱷᱟᱸᱰᱟ ᱧᱩᱨ ᱟᱠᱟᱱᱟ᱾ ᱵᱟᱰᱟᱭᱟᱢ ᱦᱚᱯᱚᱱ ᱢᱟᱹᱭ, ᱟᱵᱚ ᱵᱟᱹᱦᱩ ᱢᱟᱲᱟᱝ ᱥᱮ᱾ ᱦᱚᱯᱚᱱ ᱢᱟᱹᱭ, ᱦᱚᱯᱚᱱ ᱢᱟᱹᱭ, ᱚᱠᱚᱭ ᱥᱟᱝ ᱚᱸᱰᱮ ᱫᱚᱢ ᱵᱚᱠᱚᱨ ᱵᱚᱠᱚᱨᱚᱜ ᱠᱟᱱᱟ? ᱟᱯᱮ ᱦᱚᱯᱚᱱ ᱫᱟ, ᱵᱟᱵᱟᱭ ᱦᱤᱡᱩᱜ ᱠᱟᱱᱟ᱾ ᱟᱨᱦᱚᱸᱭ ᱨᱩᱦᱮᱫᱟ᱾ ᱟᱢ ᱫᱚ ᱩᱠᱩᱱ ᱢᱮ ᱫᱩ᱾ ᱪᱮᱫᱟᱜ ᱤᱧ ᱩᱠᱩᱱᱟ? ᱪᱮᱫᱟᱜ? ᱤᱧ ᱩᱠᱩᱱ ᱠᱟᱱᱛᱮ ᱡᱷᱚᱛᱚ ᱠᱚ ᱯᱚᱥᱲᱟ ᱪᱟᱵᱟ ᱠᱤᱫᱤᱧᱟ᱾ ᱟᱫᱚ ᱵᱟᱝ, ᱤᱧ ᱦᱚᱸ ᱱᱩᱠᱩ ᱫᱩᱥᱢᱚᱱ ᱥᱟᱞᱟᱜ ᱫᱚ ᱞᱟᱹᱲᱦᱟᱹᱭ ᱦᱩᱭᱤᱧ ᱜᱮᱭᱟ, ᱞᱟᱹᱲᱦᱟᱹᱭ᱾ ᱟᱫᱚ ᱪᱮᱫᱟᱜ ᱵᱟᱢ ᱞᱟᱹᱲᱦᱟᱹᱭᱟ? ᱩᱱ ᱢᱟ ᱡᱚᱢ ᱠᱟᱛᱮ ᱢᱟᱢ ᱥᱚᱲᱚ ᱪᱟᱵᱟ ᱟᱠᱟᱱ᱾ ᱢᱚᱪᱟ ᱱᱟᱱᱟᱢ ᱦᱮᱠᱟᱨᱮᱜᱼᱟ᱾ ᱪᱟᱞᱟᱜ ᱢᱮ ᱫᱩ, ᱚᱠᱟᱨᱮᱢ ᱜᱚᱴᱚᱜ ᱠᱟᱱᱟ, ᱚᱸᱰᱮ ᱜᱮ ᱵᱩᱨᱩᱢ ᱠᱚᱜ ᱢᱮ᱾ ᱪᱮᱫᱟᱜ ᱤᱧ ᱪᱟᱞᱟᱜᱼᱟ? ᱱᱚᱣᱟ ᱚᱲᱟᱜ ᱨᱮᱫᱚ ᱤᱧᱟᱹᱜ ᱦᱚᱠ ᱫᱚ ᱵᱟᱹᱱᱩᱜ ᱟᱱ ᱛᱤᱧᱟ ᱥᱮ ᱪᱮᱫ? ᱱᱚᱣᱟ ᱯᱟᱨᱜᱟᱱᱟ ᱵᱚᱝᱥᱚ ᱨᱮᱱᱟᱜ ᱥᱚᱢᱯᱚᱛᱤ ᱨᱮᱫᱚ ᱤᱧᱟᱹᱜ ᱵᱷᱟᱜᱽ ᱫᱚ ᱵᱟᱹᱱᱩᱜ ᱟᱱ ᱛᱤᱧᱟ? ᱟᱢ ᱛᱮ ᱟᱢᱮᱢ ᱞᱟᱹᱭ ᱫᱟᱲᱮᱭᱟᱜᱼᱟ ᱱᱚᱣᱟ ᱥᱚᱢᱯᱚᱛᱤ ᱚᱠᱚᱭᱟᱜ ᱠᱟᱱᱟ? ᱟᱢᱮᱢ ᱞᱟᱹᱭ ᱫᱟᱲᱮᱭᱟᱜᱼᱟ ᱱᱚᱣᱟ ᱥᱚᱢᱯᱚᱛᱤ ᱰᱤᱦᱟᱹ ᱵᱟᱲᱜᱮ ᱨᱮ ᱚᱠᱚᱭᱟᱜ ᱦᱚᱠᱫᱟᱨ ᱢᱮᱱᱟᱜᱼᱟ? ᱞᱟᱝ ᱪᱟᱹᱴᱩ ᱥᱟᱲᱟ, ᱵᱷᱟᱜᱽ ᱮᱢ ᱠᱷᱚᱡᱚᱜ ᱠᱟᱱᱟ? ᱪᱟᱞᱟᱜ ᱢᱮ ᱫᱩ, ᱤᱧᱟᱹᱜ ᱢᱮᱫ ᱥᱟᱢᱟᱝ ᱨᱮᱜᱮ ᱟᱞᱚᱧ ᱧᱮᱞ ᱢᱮᱢᱟ᱾ ᱛᱚᱵᱮ ᱤᱧᱟᱹᱜ ᱦᱚᱸ ᱵᱟᱰᱟᱭ ᱞᱟᱹᱠᱛᱤ ᱛᱤᱧ ᱵᱟ, ᱤᱧᱟᱹᱜ ᱠᱟᱹᱭ ᱫᱚ ᱪᱮᱫ? ᱠᱟᱹᱭ ᱪᱮᱫ ᱮᱢ ᱠᱷᱚᱡᱚᱜ ᱠᱟᱱᱟ? ᱭᱟ, ᱱᱚᱜᱼᱚᱭ ᱤᱧ ᱜᱩᱡᱩᱜ ᱤᱧ ᱫᱩᱲᱩᱵ ᱮᱱᱟ᱾ ᱫᱩᱠ ᱢᱮᱱᱛᱮ ᱪᱮᱫ ᱵᱟᱹᱧ ᱧᱮᱞ ᱞᱮᱜᱼᱟ? ᱯᱟᱨᱜᱟᱱᱟ ᱠᱚᱣᱟᱜ ᱛᱟᱢᱵᱟ ᱯᱟᱴᱟ ᱨᱟᱡᱽ ᱥᱚᱨᱠᱟᱨ ᱮ ᱢᱟᱞᱚᱴ ᱠᱮᱫ ᱠᱷᱚᱱ ᱱᱩᱠᱩ ᱯᱟᱨᱜᱟᱱᱟ ᱠᱚ ᱪᱤᱞᱤ ᱦᱚᱸ ᱵᱟᱝ ᱠᱚ ᱵᱩᱡᱷᱟᱹᱣᱮᱫ ᱠᱚᱣᱟ᱾ ᱞᱟᱰᱮᱭᱟ ᱫᱟᱨᱮ ᱞᱮᱠᱟ ᱡᱷᱚᱛᱚ ᱜᱮᱠᱚ ᱯᱚᱥᱲᱟᱭᱮᱫ ᱠᱚᱣᱟ᱾ ᱦᱚᱯᱚᱱ ᱫᱟ, ᱮᱱᱟᱝ ᱨᱮ ᱛᱤᱱ ᱩᱰᱟᱹᱝ ᱪᱚᱢ ᱡᱚᱢᱟᱱ ᱛᱟᱦᱮᱸᱫ᱾ ᱫᱮᱞᱟ, ᱟᱹᱨᱩᱵ ᱦᱤᱡᱩᱜ ᱢᱮ, ᱫᱟᱜ ᱢᱟᱹᱰᱤᱧ ᱞᱩ ᱟᱢᱟ᱾ ᱵᱟᱝᱟ! ᱵᱟᱵᱟ! ᱚᱠᱚᱭ ᱱᱚᱣᱟ ᱚᱲᱟᱜ ᱨᱮ ᱢᱤᱫ ᱩᱰᱟᱹᱝ ᱪᱮᱫ ᱦᱚᱸ ᱵᱟᱭ ᱠᱟᱹᱢᱤ ᱠᱟᱱᱟ, ᱩᱱᱤ ᱫᱚ ᱱᱚᱣᱟ ᱚᱲᱟᱜ ᱨᱮᱭᱟᱜ ᱫᱟᱜ ᱫᱟᱠᱟ ᱵᱟᱭ ᱡᱚᱴᱮᱫ ᱫᱟᱲᱮᱭᱟᱜᱼᱟ᱾ ᱱᱚᱣᱟ ᱫᱚ ᱯᱟᱨᱜᱟᱱᱟ ᱢᱩᱪᱟᱹᱫ ᱨᱟᱭ᱾ ᱵᱟᱵᱟ! ᱟᱢ ᱠᱷᱟᱹᱛᱤᱨ ᱛᱤᱱ ᱠᱟᱛᱷᱟᱧ ᱟᱸᱡᱚᱢᱟ, ᱚᱲᱟᱜ ᱨᱮᱠᱚ ᱞᱮᱜᱚ ᱯᱮᱛᱚᱜᱼᱟ᱾ ᱦᱚᱯᱚᱱᱤᱧ ᱡᱟᱱᱟᱢ ᱟᱠᱟᱫ ᱢᱮᱭᱟ ᱢᱮᱱᱛᱮ ᱪᱮᱫ ᱤᱧ ᱯᱟᱯ ᱞᱮᱭᱟ? ᱵᱟᱵᱟ! ᱪᱟᱞᱟᱜ ᱢᱮ ᱛᱩ, ᱢᱤᱫ ᱢᱚᱦᱰᱟ ᱚᱰᱚᱠ ᱪᱟᱞᱟᱜ ᱢᱮ᱾ ᱛᱤᱥ ᱦᱚᱸ ᱟᱢᱟᱜ ᱡᱟᱭᱜᱟ ᱛᱮ ᱟᱢᱮᱢ ᱛᱤᱸᱜᱩ ᱠᱮᱴᱮᱡᱚᱜᱼᱟ, ᱤᱱᱟᱹ ᱦᱤᱞᱳᱜ ᱮᱱᱟᱝ ᱱᱚᱣᱟ ᱚᱲᱟᱜ ᱫᱩᱣᱟᱹᱨ ᱜᱟᱱᱟᱰᱤ ᱫᱚᱢ ᱞᱮᱵᱮᱫ ᱫᱟᱲᱮᱭᱟᱜᱼᱟ᱾ ᱵᱟᱵᱟ! ᱴᱷᱤᱠ ᱜᱮᱭᱟ ᱵᱟ, ᱛᱚᱵᱮ ᱟᱢᱟᱜ ᱠᱟᱛᱷᱟ ᱢᱟᱱᱟᱣ ᱵᱟᱛᱟᱣ ᱞᱟᱹᱜᱤᱫ ᱤᱧ ᱨᱤᱠᱟᱹᱭᱟ᱾ ᱠᱷᱟᱹᱞᱤ ᱤᱱᱟᱹ ᱥᱩᱢᱩᱝ ᱫᱚ ᱵᱟᱝᱟ, ᱫᱟᱨᱟᱭ ᱠᱟᱱ ᱠᱩᱱᱟᱹᱢᱤ ᱨᱮ ᱦᱚᱯᱚᱱ ᱢᱟᱹᱭ ᱥᱟᱹᱜᱩᱱ ᱡᱩᱨᱤ ᱵᱟᱯᱞᱟ, ᱡᱟᱶᱟᱭ ᱵᱮᱴᱟ ᱞᱟᱹᱭ ᱠᱟᱜᱼᱟ ᱜᱟᱹᱰᱤ ᱦᱟᱛᱟᱣᱟᱭ, ᱟᱨ ᱫᱟᱞᱟ ᱫᱟᱫᱟ ᱞᱟᱹᱭ ᱠᱟᱜᱼᱟ ᱡᱷᱚᱛᱚ ᱦᱚᱲᱟᱜ ᱟᱨᱡᱟᱣ ᱴᱟᱠᱟ ᱛᱮ ᱜᱟᱹᱰᱤ ᱠᱤᱨᱤᱧᱚᱜᱼᱟ᱾ ᱤᱧᱟᱜ ᱟᱸᱥ, ᱴᱷᱤᱠ ᱚᱠᱛᱚ ᱨᱮ ᱟᱢᱟᱜ ᱵᱷᱟᱜᱽ ᱴᱟᱠᱟ 15,000 ᱮᱢ ᱵᱷᱮᱡᱟᱭᱟ᱾ ᱵᱟᱵᱟ! ᱡᱩᱫᱤ ᱴᱷᱤᱠ ᱚᱠᱛᱚ ᱨᱮ ᱴᱟᱠᱟ ᱵᱟᱢ ᱵᱷᱮᱡᱟᱭᱟ, ᱛᱚᱵᱮ ᱢᱤᱥᱨᱟᱢ ᱰᱚᱢ ᱰᱟᱦᱮᱜᱼᱟ᱾ ᱞᱟᱡᱟᱣ ᱟᱨ ᱚᱯᱚᱢᱟᱱ ᱛᱮ ᱟᱢ ᱵᱟᱵᱟ ᱯᱟᱨᱜᱟᱱᱟ ᱫᱚᱭ ᱦᱟᱱᱟ ᱯᱩᱨᱤᱜᱼᱟ᱾ ᱫᱩᱠ ᱫᱚᱨᱭᱟ ᱨᱮ ᱩᱱᱩᱢ ᱩᱰᱩᱡ ᱰᱩᱵᱩᱡᱚᱜᱼᱟ ᱟᱢᱤᱡ ᱫᱩᱞᱟᱹᱲᱤᱭᱟᱹ ᱢᱟᱹᱭ ᱢᱤᱥᱨᱟ ᱪᱟᱢᱯᱟ᱾ ᱵᱟᱝᱟ! ᱱᱚᱝᱠᱟ ᱫᱚ ᱛᱤᱥ ᱨᱮ ᱵᱟᱝ ᱦᱩᱭᱩᱜᱼᱟ᱾ ᱢᱚᱴᱮ ᱵᱟᱝᱟ, ᱢᱚᱴᱮ ᱵᱟᱝᱟ᱾ ᱦᱚᱯᱚᱱ ᱫᱟ! ᱟᱞᱚᱢ ᱫᱩᱠᱩᱜᱼᱟ ᱢᱟᱹᱭ, ᱦᱚᱯᱚᱱ ᱫᱟᱫᱟ ᱢᱮᱱᱟᱭ ᱠᱷᱟᱱ ᱟᱢᱟᱜ ᱫᱩᱠ ᱫᱚ ᱪᱮᱫ ᱦᱚᱸ ᱵᱟᱹᱱᱩᱜ ᱟᱱᱟ᱾ ᱠᱟᱫᱟᱱ ᱠᱟᱹᱢᱤ ᱪᱟᱞᱟᱜ, ᱟᱥᱮ ᱡᱚᱜᱟ, ᱨᱤᱠᱥᱟᱹ ᱧᱩᱨᱟ, ᱮᱱᱛᱮ ᱨᱮᱦᱚᱸ ᱜᱟᱹᱰᱤ ᱢᱚᱴᱚᱨ ᱠᱤᱨᱤᱧ ᱠᱟᱛᱮ ᱟᱢ ᱫᱚᱭ ᱨᱟᱹᱱᱤ ᱢᱮᱜᱮᱭᱟ ᱦᱚᱯᱚᱱ ᱢᱟᱹᱭ, ᱟᱢ ᱫᱚᱭ ᱡᱟᱶᱟᱭ ᱢᱮᱜᱮᱭᱟ᱾ ᱦᱚᱯᱚᱱ ᱫᱟ! ᱢᱮᱫ ᱫᱟᱜ ᱢᱚᱴᱮ ᱟᱞᱚᱢ ᱡᱚᱨᱚᱭᱟ, ᱵᱟᱠᱷᱟᱱ ᱤᱧ ᱚᱥᱟᱝ ᱚᱱᱟ᱾ ᱤᱧᱤᱧ ᱚᱥᱟᱝ ᱞᱮᱱᱠᱷᱟᱱ ᱵᱟᱝ, ᱚᱠᱚᱭ ᱟᱢ ᱫᱚ ᱡᱟᱶᱟᱭ ᱢᱮᱭᱟ ᱦᱚᱯᱚᱱ ᱢᱟᱹᱭ, ᱚᱠᱚᱭ ᱟᱢ ᱫᱚ ᱡᱟᱶᱟᱭ ᱢᱮᱭᱟ? ᱢᱟᱥᱮ ᱦᱚᱯᱚᱱ ᱢᱟᱹᱭ, ᱵᱤᱫᱟᱹᱭ ᱵᱮᱲᱟ ᱨᱮ ᱠᱟᱹᱴᱤᱡ ᱞᱟᱸᱫᱟ ᱜᱚᱫ ᱟᱹᱧ ᱢᱮ᱾ ᱦᱚᱯᱚᱱ ᱫᱟ, ᱞᱚᱜᱚᱱ ᱧᱚᱜ ᱨᱩᱣᱟᱹᱲᱟ, ᱟᱨ ᱵᱟᱝᱠᱷᱟᱱ ᱟᱹᱰᱤ ᱡᱳᱨᱤᱧ ᱟᱹᱲᱤᱥᱚᱜᱼᱟ᱾ ᱟᱨᱮ ᱯᱟᱜᱽᱞᱤ, ᱤᱧ ᱵᱟᱹᱧ ᱨᱩᱣᱟᱹᱲ ᱞᱮᱱᱠᱷᱟᱱ ᱚᱠᱚᱭ ᱟᱢ ᱵᱟᱨᱮᱛ ᱫᱚᱭ ᱪᱟᱞᱟᱜᱼᱟ? ᱢᱟᱥᱮ ᱞᱟᱹᱭ ᱢᱮ ᱦᱚᱯᱚᱱ ᱢᱟᱹᱭ, ᱤᱧ ᱜᱮ ᱵᱟᱥᱮ? ᱟᱠᱟ ᱥᱟᱹᱲᱤᱢ ᱟᱹᱜᱩ ᱛᱚᱨᱟ ᱟᱹᱧᱟ ᱦᱚᱯᱚᱱ ᱫᱟ? ᱞᱩᱛᱩᱨ ᱨᱮ ᱠᱟᱛᱷᱟᱧ ᱨᱮᱵᱮᱫ ᱫᱚᱦᱚ ᱠᱮᱜᱼᱟ᱾ ᱥᱟᱹᱨᱤ? ᱥᱟᱹᱨᱤ᱾ ᱵᱤᱫᱩ ᱫᱟ, ᱚᱠᱟᱛᱮ ᱱᱚᱝᱠᱟ ᱥᱟᱡᱽ ᱥᱟᱯᱲᱟᱣ ᱠᱟᱛᱮ ᱢᱚᱦᱰᱟ ᱟᱠᱟᱱᱟ? ᱵᱤᱞᱟᱹᱛ ᱫᱤᱥᱚᱢ ᱵᱟᱡᱟᱨ ᱠᱟᱹᱢᱤ᱾ ᱦᱩᱯᱴᱟᱹ ᱜᱮ ᱱᱚᱝᱠᱟ ᱵᱤᱞᱟᱹᱛ ᱵᱟᱡᱟᱨ ᱠᱟᱹᱢᱤ ᱨᱮᱭᱟᱜ ᱯᱚᱛᱛᱚᱱ? ᱤᱧ ᱵᱟᱵᱟᱭ ᱢᱮᱱ ᱟᱠᱟᱫ, ᱤᱧᱟᱹᱜ ᱡᱟᱸᱜᱟ ᱛᱤᱧ ᱛᱤᱸᱜᱩ ᱠᱮᱴᱮᱡ ᱞᱮᱱᱟ, ᱫᱩᱣᱟᱹᱨ ᱜᱟᱱᱟᱰᱤᱧ ᱞᱮᱵᱮᱫᱟ᱾ ᱪᱟᱢᱯᱟ ᱵᱟᱯᱞᱟ ᱴᱟᱠᱟᱧ ᱡᱚᱜᱟᱲ ᱞᱮᱱᱟ, ᱚᱲᱟᱜ ᱛᱤᱧ ᱨᱩᱣᱟᱹᱲᱟ᱾ ᱛᱚᱵᱮ ᱟᱫᱚᱢ ᱩᱰᱩᱠ ᱩᱛᱟᱹᱨ ᱟᱠᱟᱱᱟ? ᱛᱤᱥᱮᱢ ᱨᱩᱣᱟᱹᱲᱟ? ᱞᱚᱜᱚᱱ ᱵᱟᱹᱧ ᱨᱩᱣᱟᱹᱲ ᱠᱷᱟᱱ ᱪᱟᱢᱯᱟ ᱵᱟᱯᱞᱟ ᱦᱩᱭᱩᱜᱼᱟ ᱪᱤᱠᱟᱹᱛᱮ? ᱫᱤᱠᱩ ᱵᱟᱡᱟᱨ ᱨᱮ ᱱᱟᱞᱦᱟ ᱠᱟᱹᱢᱤ ᱵᱟᱢ ᱞᱟᱡᱟᱜᱼᱟ? ᱟᱢ ᱫᱚ ᱟᱫᱚᱢ ᱞᱟᱡᱟᱜ ᱠᱟᱱᱛᱮ? ᱟᱞᱮ ᱫᱚ ᱨᱮᱸᱜᱮᱡ ᱦᱚᱲ, ᱢᱟᱲᱟᱭ ᱢᱟᱲᱟᱭ ᱞᱚᱞᱚ ᱥᱤᱛᱩᱝ ᱟᱨ ᱠᱤᱥᱟᱹᱬ ᱠᱚᱣᱟᱜ ᱡᱟᱸᱜᱟ ᱞᱟᱛᱟᱨ ᱨᱮ ᱵᱟᱢ ᱠᱷᱟᱹᱴᱩᱣᱟᱹ ᱞᱮᱠᱷᱟᱱ ᱡᱚᱢᱟᱜ ᱜᱮ ᱵᱟᱢ ᱧᱟᱢᱟ᱾ ᱟᱢ ᱫᱚ ᱠᱤᱥᱟᱹᱬ ᱦᱚᱯᱚᱱ, ᱨᱮᱸᱜᱮᱡ ᱛᱮᱛᱟᱝ ᱪᱮᱫ ᱠᱟᱱᱟ ᱢᱮᱱᱛᱮ ᱯᱟᱪᱮ ᱟᱹᱣᱨᱤᱢ ᱵᱩᱡᱷᱟᱹᱣᱟ᱾ ᱚᱱᱟ ᱛᱮᱜᱮ ᱛᱚ ᱵᱤᱞᱟᱹᱛ ᱵᱟᱡᱟᱨ ᱱᱟᱞᱦᱟ ᱠᱟᱹᱢᱤᱧ ᱢᱚᱦᱰᱟ ᱟᱠᱟᱱ᱾ ᱤᱧ ᱦᱚᱸ ᱟᱢ ᱥᱟᱞᱟᱜ ᱤᱧ ᱪᱟᱞᱟᱜᱼᱟ᱾ ᱫᱩᱨ ᱯᱟᱜᱽᱞᱤ, ᱟᱢ ᱤᱫᱤ ᱠᱟᱛᱮ ᱫᱚ ᱚᱠᱟᱨᱤᱧ ᱫᱚᱦᱚ ᱢᱮᱭᱟ? ᱪᱮᱫ ᱤᱧ ᱡᱚᱢ ᱦᱚᱪᱚ ᱢᱮᱭᱟ? ᱪᱮᱫᱟᱜ? ᱟᱢ ᱪᱮᱫ ᱮᱢ ᱡᱚᱢᱟ, ᱚᱱᱟ ᱜᱮ ᱤᱧ ᱦᱚᱸᱧ ᱡᱚᱢᱟ᱾ ᱟᱢ ᱚᱠᱟᱨᱮᱢ ᱛᱟᱦᱮᱱᱟ, ᱤᱧ ᱦᱚᱸ ᱚᱸᱰᱮ ᱜᱤᱧ ᱛᱟᱦᱮᱱᱟ᱾ ᱚᱱᱟ ᱵᱤᱞᱟᱹᱛ ᱵᱟᱡᱟᱨ ᱨᱮᱫᱚ ᱢᱟᱹᱱᱢᱤ ᱨᱩᱯ ᱡᱟ ᱴᱷᱟᱹᱠᱩᱨ ᱠᱚ ᱛᱟᱬᱟᱜ ᱟᱠᱟᱱᱟ᱾ ᱟᱹᱛᱩ ᱫᱤᱥᱚᱢ ᱱᱟᱞᱦᱟ ᱛᱩᱢᱟᱹᱞ ᱠᱩᱲᱤ ᱠᱚᱫᱚ ᱡᱟᱦᱟᱱᱟᱜ ᱛᱟᱱᱟᱜ ᱞᱮᱠᱟ ᱠᱚ ᱥᱤᱵᱩᱲ ᱜᱚᱫ ᱠᱟᱠᱚᱣᱟ᱾ ᱟᱨ ᱟᱢᱤᱧ ᱤᱫᱤ ᱛᱚᱨᱟ ᱞᱮᱢ ᱠᱷᱟᱱ ᱟᱹᱛᱩ ᱴᱚᱞᱟ ᱦᱚᱲ ᱮᱴᱟᱜ ᱠᱚ ᱢᱚᱱᱮ ᱞᱟᱝᱟ᱾ ᱤᱧᱟᱹᱜ ᱡᱟᱸᱜᱟ ᱛᱮ ᱵᱟᱹᱧ ᱛᱤᱸᱜᱩ ᱠᱮᱴᱮᱡ ᱞᱮᱱᱠᱷᱟᱱ ᱪᱟᱢᱯᱟ ᱢᱟᱹᱭᱟᱜ ᱵᱟᱯᱞᱟ ᱦᱩᱭᱩᱜᱼᱟ ᱪᱤᱠᱟᱹᱛᱮ? ᱟᱹᱰᱤ ᱡᱳᱨᱤᱧ ᱠᱩᱥᱤᱭᱮᱱᱟ ᱵᱤᱫᱩ ᱫᱟ, ᱟᱹᱰᱤ ᱨᱟᱹᱥᱠᱟᱹᱧ ᱟᱴᱠᱟᱨ ᱠᱮᱜᱼᱟ᱾ ᱪᱮᱫᱟᱜ ᱵᱟᱰᱟᱭᱟᱢ? ᱢᱟᱥᱮ ᱞᱟᱹᱭ ᱜᱚᱫ ᱢᱮ᱾ ᱩᱱᱫᱤᱱ ᱫᱚ ᱡᱷᱚᱛᱚ ᱦᱚᱲ ᱜᱮᱠᱚ ᱢᱮᱱᱟ, ᱵᱤᱫᱩ ᱫᱚ ᱚᱞᱚᱜ ᱯᱟᱲᱦᱟᱣ ᱮ ᱪᱮᱫ ᱟᱠᱟᱫ ᱨᱮᱦᱚᱸ ᱯᱟᱹᱲᱦᱟᱹ ᱜᱮᱭᱟᱭ, ᱥᱤᱧ ᱧᱤᱫᱟᱹᱭ ᱜᱤᱛᱤᱡ ᱠᱚᱜᱼᱟ, ᱠᱩᱲᱦᱤ ᱜᱮᱭᱟᱭ, ᱧᱩᱛ ᱧᱤᱫᱟᱹᱭ ᱫᱟᱬᱟᱱᱟ, ᱠᱩᱢᱵᱽᱲᱩ ᱜᱮᱭᱟᱭ᱾ ᱛᱩᱞᱥᱤ᱾ ᱟᱫᱚ ᱛᱮᱦᱮᱧ ᱠᱷᱚᱱ ᱩᱱᱠᱩᱣᱟᱜ ᱢᱚᱪᱟ ᱨᱮ ᱨᱚᱠ ᱴᱷᱚᱠ ᱡᱚᱵᱟᱵᱤᱧ ᱨᱩᱣᱟᱹᱲᱟ᱾ ᱤᱧᱤᱡ ᱵᱤᱫᱩ ᱫᱚ ᱚᱞᱚᱜ ᱠᱚᱲᱟ ᱨᱮᱦᱚᱸ ᱜᱮᱭᱟᱱ ᱜᱮᱭᱟᱭ, ᱥᱮᱭᱟᱱ ᱜᱮᱭᱟᱭ, ᱠᱟᱹᱢᱤ ᱜᱮᱭᱟᱭ ᱟᱨᱮ ᱯᱷᱩᱨᱛᱤ ᱜᱮᱭᱟ᱾ ᱛᱩᱞᱥᱤ᱾ ᱛᱮᱦᱮᱧ ᱪᱮᱫᱟᱜ ᱪᱚ ᱨᱟᱹᱥᱠᱟᱹ ᱛᱮ ᱠᱚᱞ ᱠᱩᱞᱤ ᱠᱟᱛᱮ ᱟᱢᱟᱜ ᱠᱚᱞᱚ ᱦᱚᱴᱚᱜ ᱨᱮ ᱢᱟᱞᱟ ᱥᱟᱱᱟᱧ ᱠᱟᱱᱟ, ᱢᱮᱱᱠᱷᱟᱱ ᱢᱮᱱᱠᱷᱟᱱ? ᱟᱢᱮᱢ ᱪᱟᱞᱟᱜ ᱠᱟᱱᱟ ᱥᱟᱺᱜᱤᱧ ᱫᱤᱥᱚᱢ ᱱᱟᱢᱟᱞ ᱠᱟᱹᱢᱤ᱾ ᱟᱸᱡᱚᱢ ᱟᱠᱟᱫ ᱟᱹᱧ, ᱥᱟᱺᱜᱤᱧ ᱫᱤᱥᱚᱢ ᱱᱟᱢᱟᱞ ᱠᱟᱹᱢᱤ ᱠᱚ ᱪᱟᱞᱟᱣ ᱞᱮᱱᱠᱷᱟᱱ ᱟᱹᱛᱩ ᱫᱤᱥᱚᱢ, ᱚᱲᱟᱜ ᱫᱩᱣᱟᱹᱨ ᱥᱟᱱᱟᱢ ᱠᱚ ᱦᱤᱲᱤᱧᱟ᱾ ᱵᱤᱫᱩ ᱫᱟ, ᱤᱧᱟᱜ ᱢᱤᱫᱴᱟᱝ ᱠᱟᱛᱷᱟᱢ ᱫᱚᱦᱚᱭᱟ? ᱢᱤᱫᱴᱟᱝ ᱫᱚ ᱪᱮᱫᱟᱜ? ᱞᱟᱹᱭ ᱢᱮ, ᱟᱢᱟᱜ ᱠᱟᱛᱷᱟ ᱫᱚ ᱦᱟᱡᱟᱨ ᱴᱤᱧ ᱫᱚᱦᱚᱭᱟ᱾ ᱟᱢᱮᱢ ᱪᱟᱞᱟᱜ ᱠᱟᱱᱟ ᱥᱟᱺᱜᱤᱧ ᱫᱤᱥᱚᱢ ᱱᱟᱢᱟᱞ ᱠᱟᱹᱢᱤ, ᱤᱧᱟᱜ ᱢᱮᱫ ᱫᱟᱜ ᱛᱮ ᱡᱟᱸᱜᱟ ᱫᱷᱩᱲᱤᱧ ᱟᱹᱨᱩᱵ ᱯᱷᱟᱨᱪᱟᱭ ᱛᱟᱢᱟ, ᱞᱟᱸᱫᱟ ᱞᱟᱸᱫᱟ ᱛᱮ ᱵᱤᱫᱟᱹᱭᱤᱧ ᱮᱢᱟᱢᱟ᱾ ᱛᱚᱵᱮ ᱡᱟᱦᱟᱸ ᱛᱤᱥ ᱜᱮᱢ ᱨᱩᱣᱟᱹᱲᱟ, ᱤᱧᱤᱡ ᱠᱟᱛᱮ ᱜᱮ ᱨᱩᱣᱟᱹᱲ ᱢᱮ, ᱤᱧᱤᱡ ᱠᱟᱛᱮ ᱜᱮ ᱨᱩᱣᱟᱹᱲ ᱢᱮ᱾ ᱠᱟᱛᱷᱟᱧ ᱮᱢᱟᱢ ᱠᱟᱱᱟ ᱛᱩᱞᱥᱤ, ᱵᱤᱫᱩ ᱫᱚ ᱡᱟᱦᱟᱸ ᱨᱮᱜᱮ ᱛᱟᱦᱮᱱ, ᱟᱢᱤᱡ ᱠᱟᱛᱮ ᱜᱮ ᱛᱟᱦᱮᱱᱟ, ᱟᱢᱤᱡ ᱠᱟᱛᱮ ᱜᱮ ᱨᱩᱣᱟᱹᱲᱟ᱾ ᱤᱧ ᱦᱚᱸ ᱫᱟᱜ ᱫᱟᱨᱟᱢ ᱪᱮᱬᱮ ᱞᱮᱠᱟ ᱟᱢᱟᱜ ᱦᱤᱡᱩᱜ ᱦᱚᱨᱤᱧ ᱠᱚᱭᱚᱜ ᱫᱟᱨᱟᱢᱟ᱾ ᱛᱟᱦᱮᱸᱭᱮᱱᱟ ᱠᱟᱛᱷᱟ ᱢᱚᱱᱮ ᱨᱮ ᱵᱟᱥᱟ, ᱚᱠᱨᱟᱲ ᱛᱟᱵᱟ ᱛᱩᱨᱥᱤ ᱡᱚᱲᱟᱣᱟᱭ ᱪᱟᱸᱫᱚ, ᱟᱞᱟᱝᱟᱜ ᱢᱤᱞᱚᱱ ᱥᱤᱠᱲᱤ᱾ ᱵᱤᱫᱩ ᱫᱟ᱾ ᱦᱚᱯᱚᱱ ᱢᱟᱹᱭ, ᱪᱮᱫ ᱚᱱᱠᱟ ᱫᱚᱢ ᱪᱤᱠᱟᱹᱜ ᱠᱟᱱᱟ? ᱵᱟᱹᱦᱩ, ᱦᱚᱲᱢᱚ ᱠᱚᱜᱮ ᱵᱮᱥ ᱵᱟᱹᱧ ᱵᱩᱡᱷᱟᱹᱣᱮᱫᱼᱟ᱾ ᱢᱚᱪᱟ ᱜᱮ ᱥᱤᱲᱤᱨ ᱥᱤᱲᱤᱨᱚᱜ ᱠᱟᱱ ᱛᱤᱧᱟᱹ᱾ ᱦᱮᱱᱟ, ᱪᱮᱫ ᱚᱱᱠᱟ ᱵᱮᱡ ᱫᱚ ᱩᱰᱩᱠᱚᱜ ᱠᱟᱱ ᱛᱟᱢᱟ? ᱮᱦᱮ᱾ ᱪᱮᱫ ᱪᱤᱠᱟᱹ ᱟᱠᱟᱱᱟ ᱵᱟᱹᱦᱩ? ᱯᱟᱞᱮ ᱵᱮᱢᱟᱨᱮ ᱪᱟᱯᱟᱲᱤᱧ ᱠᱟᱱᱟ᱾ ᱵᱮᱢᱟᱨ ᱵᱟᱝᱠᱷᱟᱱ ᱫᱚ ᱪᱮᱫᱟᱜ? ᱦᱮᱱᱟ, ᱮ ᱵᱤᱡᱽᱞᱤ ᱰᱟᱹᱝᱨᱤ ᱢᱟᱹᱭᱡᱩ, ᱚᱠᱚᱭᱟᱜ ᱵᱟᱲᱜᱮ ᱡᱷᱟᱹᱱᱴᱤ ᱨᱟᱹᱯᱩᱫ ᱠᱟᱛᱮ ᱯᱩᱨᱟᱹᱭ ᱠᱷᱟᱰᱟ ᱛᱚᱜᱚᱡ ᱛᱮ ᱫᱚᱱᱮᱢ ᱟᱢᱚᱞ ᱟᱠᱟᱱᱟ? ᱪᱷᱤ, ᱪᱷᱤ, ᱪᱷᱤ᱾ ᱜᱟᱯᱟ ᱢᱮᱭᱟᱝ ᱞᱮ ᱡᱟᱶᱟᱭ ᱢᱮᱭᱟ ᱟᱨ ᱟᱢ ᱫᱚ ᱰᱟᱺᱜᱩᱣᱟᱹ ᱨᱮᱜᱮᱢ ᱮᱸᱜᱟᱛᱚᱜ ᱠᱟᱱᱟ᱾ ᱵᱟᱹᱦᱩ! ᱱᱚᱣᱟ ᱯᱟᱨᱜᱟᱱᱟ ᱵᱚᱝᱥᱚ ᱨᱮᱭᱟᱜ ᱢᱚᱱ ᱢᱚᱦᱚᱛ, ᱥᱟᱸᱜᱮ ᱵᱟᱨᱮᱱ ᱛᱟᱠᱚᱣᱟᱜ ᱰᱤᱜᱽᱞᱤ ᱰᱤᱜᱽᱞᱤ ᱦᱮᱠᱟᱨ, ᱯᱟᱨᱜᱟᱱᱟ ᱦᱟᱜ ᱵᱚᱦᱚᱜ ᱨᱩᱠᱩ ᱡᱚᱵᱟᱝ, ᱟᱢ ᱰᱟᱹᱝᱨᱤ ᱢᱟᱹᱭᱡᱩ ᱜᱮᱢ ᱡᱚᱢ ᱪᱟᱵᱟ ᱠᱮᱜᱼᱟ᱾ ᱵᱟᱹᱦᱩ! ᱵᱟᱹᱦᱩ, ᱵᱟᱹᱦᱩ ᱠᱟᱱᱟᱢ? ᱦᱮᱱᱟ, ᱚᱠᱚᱭ ᱠᱟᱱᱟ ᱩᱱᱤ ᱟᱞᱟᱯ ᱫᱚ? ᱦᱮᱸ ᱪᱚᱝ, ᱤᱧ ᱫᱚ ᱪᱮᱫ ᱦᱚᱸ ᱵᱟᱹᱧ ᱵᱟᱲᱟᱭᱟ, ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱵᱟᱢ ᱞᱟᱹᱭ ᱫᱟᱲᱮᱭᱟᱜᱼᱟ? ᱩᱱ ᱡᱚᱦᱚᱜ ᱫᱚ ᱟᱹᱰᱤ ᱡᱳᱨ ᱤᱥᱤᱨ ᱥᱟᱨᱮᱲ ᱞᱮᱱ ᱛᱟᱢᱟ᱾ ᱱᱤᱛ ᱞᱟᱹᱞᱟᱹᱭ ᱫᱚ ᱦᱟᱹᱥᱩᱭᱮᱫ ᱢᱮᱭᱟ? ᱰᱟᱹᱝᱨᱤ ᱨᱟᱯᱟᱜ ᱫᱚ ᱜᱤᱫᱤ ᱠᱩᱲᱤ ᱛᱟᱱᱟᱜ ᱵᱟᱠᱚ ᱦᱟᱞᱚᱭᱮᱫ ᱢᱮᱭᱟ? ᱪᱤᱛᱟᱹᱞᱤ, ᱪᱤᱞᱤ ᱚᱱᱠᱟ ᱫᱚᱢ ᱦᱟᱨᱟᱜ ᱢᱩᱨᱟᱹᱜ ᱮ ᱠᱟᱱᱟ? ᱟᱢ ᱫᱚ ᱢᱤᱫ ᱵᱮᱲᱟ ᱜᱟᱱ ᱦᱚᱸ ᱚᱲᱟᱜ ᱦᱚᱲ ᱫᱚ ᱥᱩᱠ ᱨᱮᱜᱮ ᱵᱟᱢ ᱫᱚᱦᱚ ᱞᱮᱫ ᱠᱚᱣᱟ᱾ ᱢᱟ, ᱢᱟ, ᱦᱤᱡᱩᱜ ᱢᱮ, ᱢᱤᱥᱨᱟᱢ ᱮ ᱟᱨᱡᱟᱣ ᱟᱠᱟᱫ ᱢᱮᱭᱟ᱾ ᱨᱟᱹᱥᱠᱟᱹ ᱛᱮ ᱢᱤᱫ ᱫᱷᱟᱣ ᱜᱚᱴᱟ ᱠᱩᱞᱦᱤ ᱠᱚᱞ ᱠᱚᱞᱤ ᱠᱟᱛᱮ ᱠᱟᱹᱰᱩ ᱟᱹᱪᱩᱨ ᱜᱚᱫᱮ ᱢᱮ᱾ ᱭᱟ, ᱪᱮᱫ ᱪᱤᱠᱟᱹ ᱟᱠᱟᱱᱟ? ᱞᱟᱹᱭ ᱩᱰᱩᱠ ᱨᱮᱛᱚᱧ ᱵᱩᱡᱷᱟᱹᱣ ᱠᱮᱭᱟ᱾ ᱪᱮᱫᱟᱜ, ᱟᱡ ᱜᱮ ᱵᱟᱲᱮ ᱵᱟᱢ ᱠᱩᱞᱤᱭᱮ ᱠᱟᱱᱟ? ᱟᱡᱟᱜ ᱢᱚᱪᱟ ᱨᱮᱜᱮ ᱯᱟᱞᱮᱱ ᱥᱤᱵᱤᱞ ᱜᱮ ᱟᱸᱡᱚᱢᱚᱜᱼᱟ᱾ ᱦᱚᱯᱚᱱ ᱢᱟᱹᱭ, ᱪᱮᱫ ᱪᱤᱠᱟᱹ ᱟᱠᱟᱱᱟ? ᱵᱟᱢ ᱨᱚᱲ ᱠᱟᱱᱟ ᱪᱮᱫᱟᱜ? ᱨᱚᱲ ᱢᱮᱱᱟᱜᱼᱟ, ᱫᱟᱫᱟ ᱫᱚ ᱠᱩᱞᱤᱭᱮ ᱢᱮ ᱫᱚ, ᱪᱮᱫ ᱟᱫᱚᱢ ᱫᱚᱢᱮ ᱟᱠᱟᱱᱟ? ᱤᱧ ᱫᱚ ᱵᱟᱹᱧ ᱞᱟᱹᱭ ᱫᱟᱲᱮᱭᱟᱜᱼᱟ, ᱪᱮᱫ ᱦᱚᱸ ᱵᱟᱹᱧ ᱵᱟᱲᱟᱭᱟ᱾ ᱚ ᱦᱚ ᱨᱮ, ᱵᱟᱞᱮ ᱢᱟᱹᱭ ᱫᱚ ᱜᱤᱫᱽᱨᱟᱹ ᱠᱟᱱ ᱜᱮᱭᱟᱢ᱾ ᱞᱟᱹᱭ ᱢᱮᱭᱟ, ᱠᱩᱴᱤ ᱫᱟᱹᱞ ᱱᱤᱢ ᱫᱟᱜ ᱢᱟᱹᱰᱤ ᱠᱚ ᱥᱚᱡ ᱠᱟᱜ ᱢᱟ, ᱟᱨ ᱱᱟᱣᱟ ᱵᱷᱟᱹᱜᱽᱱᱟᱹ ᱛᱟᱠᱚ ᱠᱚ ᱫᱟᱨᱟᱭ ᱠᱟᱱᱟ᱾ ᱵᱟᱹᱦᱩ! ᱵᱟᱝᱟ, ᱦᱚᱯᱚᱱ ᱢᱟᱹᱭ ᱫᱚ ᱛᱤᱥ ᱦᱚᱸ ᱛᱟᱲᱟᱢ ᱦᱚᱨ ᱫᱚ ᱵᱟᱭ ᱞᱮᱸᱡᱮᱫᱚᱜᱼᱟ᱾ ᱦᱚᱯᱚᱱ ᱢᱟᱹᱭ, ᱢᱟᱥᱮ ᱟᱢ ᱦᱤᱞᱤᱭᱟᱜ ᱢᱚᱪᱟ ᱨᱮ ᱢᱟᱜ ᱟᱠᱟᱫ ᱞᱮᱠᱟ ᱡᱚᱵᱟᱵ ᱨᱩᱣᱟᱹᱲᱟᱭ ᱢᱮ᱾ ᱟᱢ ᱫᱚᱢ ᱱᱤᱨᱟᱹᱭ ᱨᱮᱜᱮ ᱢᱮᱱᱟᱢᱟ, ᱟᱢ ᱫᱚ ᱜᱚᱝᱜᱟ ᱫᱟᱜ ᱞᱮᱠᱟᱢ ᱱᱤᱨᱟᱹᱭ ᱜᱮᱭᱟ᱾ ᱟᱢ ᱦᱤᱞᱤ ᱚᱠᱟᱭ ᱨᱚᱲ ᱠᱟᱱᱟ, ᱚᱱᱟ ᱫᱚ ᱥᱩᱫᱷᱩ ᱮᱲᱮ ᱜᱮᱭᱟ ᱢᱮᱱᱛᱮ? ᱵᱟᱝᱟ᱾ ᱛᱚᱵᱮ? ᱤᱧ ᱦᱤᱞᱤᱭᱟᱜ ᱠᱟᱛᱷᱟ ᱫᱚ ᱥᱟᱹᱨᱤ ᱜᱮᱭᱟ ᱫᱟᱫᱟ, ᱤᱧ ᱫᱚᱧ ᱞᱮᱸᱡᱮᱫ ᱟᱠᱟᱱᱟ᱾ ᱦᱚᱯᱚᱱ ᱢᱟᱹᱭ! ᱪᱮᱫ ᱮᱢ ᱪᱤᱠᱟᱹ ᱠᱮᱭᱟ? ᱵᱟᱢ ᱩᱭᱦᱟᱹᱨ ᱞᱮᱭᱟ ᱯᱟᱨᱜᱟᱱᱟ ᱢᱟᱹᱱ ᱢᱚᱦᱚᱛ, ᱵᱟᱢ ᱴᱷᱤᱠᱟᱹ ᱞᱮᱭᱟ ᱥᱟᱸᱜᱮ ᱵᱟᱨᱮᱱ ᱛᱚᱜᱟ ᱦᱟᱞᱟᱛ ᱫᱩᱞᱟᱹᱲ᱾ ᱡᱚᱛᱚᱢ ᱞᱮᱵᱮᱫ ᱢᱟᱸᱜᱟᱞ ᱦᱚᱪᱚ ᱠᱮᱫ ᱞᱮᱭᱟ ᱢᱟᱹᱭ, ᱡᱚᱛᱚ ᱦᱚᱲᱟᱜ ᱵᱚᱦᱚᱜ ᱮᱢ ᱛᱤᱨᱩᱵ ᱦᱚᱪᱚ ᱠᱮᱫ ᱛᱟᱞᱮᱭᱟ᱾ ᱫᱟᱫᱟ! ᱪᱩᱯ! ᱛᱮᱦᱮᱧ ᱠᱷᱚᱱ ᱵᱩᱡᱷᱟᱹᱣ ᱢᱮ, ᱟᱢᱤᱡ ᱱᱩᱭ ᱢᱟᱨᱟᱝ ᱫᱟᱫᱟ ᱫᱚ ᱜᱚᱡ ᱟᱠᱟᱱᱟ ᱢᱮᱱᱛᱮ᱾ ᱫᱟᱫᱟ! ᱪᱮᱞᱮ? ᱤᱧ ᱫᱚ ᱟᱹᱰᱤ ᱠᱷᱟᱨᱟᱯ ᱦᱚᱲ ᱛᱚ? ᱟᱯᱮ ᱚᱲᱟᱜ ᱤᱧ ᱨᱟᱹᱯᱩᱫᱮᱫ ᱛᱟᱯᱮᱭᱟ᱾ ᱟᱯᱮ ᱫᱚ ᱟᱹᱰᱤ ᱵᱷᱟᱹᱜᱤ ᱵᱷᱟᱹᱜᱤ ᱦᱚᱲ᱾ ᱥᱤᱛᱟᱞᱤ, ᱞᱚᱜᱚᱱ ᱥᱚᱡᱷᱚᱜ ᱢᱮ᱾ ᱱᱚᱣᱟ ᱚᱲᱟᱜ ᱨᱮᱫᱚ ᱟᱫᱚ ᱵᱟᱞᱟᱝ ᱛᱟᱦᱮᱱᱟ᱾ ᱱᱚᱣᱟ ᱵᱟᱯ ᱚᱨᱥᱚᱝ ᱫᱷᱚᱱ ᱥᱚᱢᱯᱚᱛᱤ ᱫᱚ ᱟᱫᱚ ᱵᱟᱝ ᱛᱟᱦᱮᱱᱟ᱾ ᱩᱰᱟᱹᱜ ᱩᱱᱠᱩ ᱯᱟᱹᱯᱤ ᱞᱮᱠᱟ ᱜᱮ᱾ ᱵᱟᱝᱟ ᱫᱟᱫᱟ, ᱟᱹᱵᱤᱱ ᱫᱚ ᱟᱞᱚᱵᱤᱱ ᱩᱰᱩᱠ ᱪᱟᱞᱟᱜᱼᱟ᱾ ᱤᱧ ᱜᱮ ᱱᱚᱣᱟ ᱚᱲᱟᱜ ᱨᱤᱱᱤᱡ ᱯᱟᱹᱯᱤ᱾ ᱤᱧ ᱜᱮ ᱱᱟᱥᱟᱣ ᱦᱚᱪᱚᱣᱟᱹᱧ ᱢᱮ᱾ ᱟᱢ ᱯᱟᱹᱯᱤ ᱜᱮ ᱱᱚᱰᱮ ᱫᱚ ᱛᱟᱦᱮᱱ ᱢᱮ᱾ ᱛᱚᱵᱮ ᱨᱮᱛᱚ ᱵᱟᱵᱟ ᱫᱚᱭ ᱥᱟᱨᱦᱟᱣ ᱠᱮᱫ ᱢᱮᱭᱟ᱾ ᱥᱤᱛᱟᱞᱤ, ᱞᱚᱜᱚᱱ ᱥᱚᱡᱷᱚᱜ ᱢᱮ᱾ ᱫᱟᱫᱟ᱾ ᱪᱮᱫ ᱮᱢ ᱫᱟᱫᱟ ᱫᱟᱫᱟᱜ ᱠᱟᱱᱟ? ᱟᱢ ᱫᱚ ᱱᱚᱰᱮ ᱜᱮ ᱜᱩᱡᱩᱜ ᱢᱮ᱾ ᱪᱚᱞᱚ᱾ ᱫᱟᱫᱟ᱾ ᱵᱟᱯᱞᱟ ᱟᱠᱟᱱᱟ? ᱟᱫᱚ ᱢᱟᱥᱮ ᱪᱮᱫᱟᱜ ᱵᱟᱭ ᱵᱟᱯᱞᱟ ᱠᱚᱜᱼᱟ? ᱚᱞᱚᱜ ᱠᱚᱲᱟ ᱠᱟᱛᱷᱟ ᱯᱟᱺᱰᱩ ᱥᱟᱠᱟᱢ ᱢᱟᱴᱷᱟ, ᱛᱤᱱ ᱨᱮ ᱚᱠᱟ ᱥᱮᱱᱮ ᱩᱰᱟᱹᱜᱼᱟ, ᱚᱱᱟ ᱫᱚ ᱚᱠᱚᱭ ᱞᱟᱹᱭ ᱠᱮᱭᱟ? ᱢᱮᱱᱠᱷᱟᱱ ᱚᱲᱟᱜ ᱦᱚᱲ ᱠᱚ ᱵᱟᱝ ᱵᱟᱰᱟᱭ ᱦᱚᱪᱚ ᱠᱟᱛᱮ᱾ ᱱᱮᱛᱟᱨ ᱱᱚᱣᱟ ᱴᱟᱭ ᱴᱟᱭ ᱡᱩᱜᱽ ᱟᱨ ᱱᱩᱠᱩ ᱵᱟᱨ ᱯᱷᱩᱴᱤᱭᱟᱹ ᱢᱟᱹᱱᱩᱥ ᱦᱟᱨᱟ ᱛᱚᱨᱟ ᱠᱚ ᱠᱩᱲᱤ ᱠᱚᱲᱟᱜ ᱠᱟᱱᱟ, ᱧᱟᱯᱟᱢ ᱛᱟᱨᱟ ᱠᱚ ᱨᱚᱯᱚᱜ ᱠᱟᱱᱟ᱾ ᱟᱭᱳ ᱵᱟᱵᱟ ᱠᱩᱞᱤ ᱨᱮᱭᱟᱜ ᱵᱮᱲᱟ ᱩᱠᱩᱨ ᱟᱱᱟᱝ? ᱮᱱᱛᱮ ᱨᱮᱦᱚᱸ ᱚᱞᱚᱜ ᱯᱟᱲᱦᱟᱣ ᱥᱤᱠᱠᱷᱤᱛ ᱠᱟᱛᱮ᱾ ᱩᱱᱠᱩ ᱠᱚᱜᱮ ᱛᱚ ᱟᱵᱚ ᱠᱷᱮᱨᱣᱟᱲ ᱥᱟᱶᱛᱟ ᱨᱤᱱ ᱢᱟᱨᱟᱝ ᱵᱟᱹᱭᱨᱤ ᱢᱟ᱾ ᱩᱱᱤ ᱟᱵᱚ ᱟᱢᱲᱟ ᱠᱚᱪᱟ ᱯᱷᱟᱹᱜᱩ ᱦᱟᱲᱟᱢ ᱢᱟᱨᱟᱝ ᱦᱚᱯᱚᱱ ᱫᱟᱹᱢᱩ, ᱩᱱᱤ ᱚᱛᱮ ᱵᱤᱫᱩ ᱫᱚ ᱴᱟᱴᱟ ᱵᱟᱡᱟᱨ ᱨᱮ ᱧᱟᱢ ᱞᱮᱫᱮᱭᱟ᱾ ᱪᱮᱫ ᱪᱟᱹᱠᱨᱤ ᱪᱚᱝ ᱡᱮᱢᱚᱱᱮ ᱧᱟᱢ ᱟᱠᱟᱫᱼᱟ᱾ ᱴᱟᱴᱟ ᱵᱟᱡᱟᱨ ᱴᱚᱯᱟᱨ ᱥᱟᱫᱚᱢᱮ ᱛᱤᱭᱟᱹᱜ ᱟᱹᱪᱩᱨᱤ ᱠᱟᱱᱟ ᱮᱠᱫᱚᱢ ᱴᱟᱭ ᱴᱟᱭ᱾ ᱢᱟᱱᱮ? ᱩᱱᱤ ᱫᱚ ᱪᱟᱹᱠᱨᱤ ᱫᱚ ᱵᱟᱭ ᱪᱟᱞᱟᱣ ᱟᱠᱟᱱᱟ, ᱥᱚᱢᱯᱚᱛᱤ ᱞᱚᱵᱽ ᱛᱮ ᱜᱷᱟᱹᱫᱤ ᱡᱟᱶᱟᱭᱚᱜ ᱠᱟᱱᱛᱮ ᱚᱞᱚᱜ ᱠᱩᱲᱤ ᱵᱟᱯᱞᱟ ᱟᱠᱟᱱᱟ᱾ ᱮᱠᱫᱚᱢ ᱵᱟᱨ ᱢᱚᱦᱞᱟ ᱯᱟᱠᱟ ᱫᱚᱞᱟᱱ ᱪᱮᱛᱟᱱ ᱨᱮ ᱴᱟᱭ ᱴᱟᱭᱮᱜᱼᱟ᱾ ᱦᱚᱯᱚᱱ ᱵᱟ, ᱪᱚᱞᱚ ᱥᱮ ᱤᱧ ᱦᱚᱸ ᱢᱤᱫ ᱫᱤᱱ ᱚᱸᱰᱮ ᱤᱧ ᱤᱫᱤᱧ ᱢᱮ᱾ ᱢᱮᱫ ᱯᱮᱨᱮᱡ ᱠᱟᱹᱴᱤᱡ ᱤᱧ ᱧᱮᱞ ᱟᱹᱜᱩ ᱠᱮᱭᱟ, ᱢᱚᱱᱮ ᱤᱧᱟᱜ ᱛᱤᱱᱟᱹᱜ ᱨᱟᱹᱥᱠᱟᱹ ᱠᱚᱜᱼᱟ᱾ ᱯᱟᱞᱮᱢ ᱴᱟᱭ ᱴᱟᱭ ᱠᱤᱱ᱾ ᱦᱳᱭ, ᱠᱩᱞᱤ ᱠᱮᱭᱟᱹᱧ ᱦᱩᱱᱟᱹᱝ ᱵᱤᱫᱩ, ᱥᱟᱹᱨᱤᱜᱮ ᱟᱢ ᱫᱚ ᱩᱱᱤ ᱵᱤᱫᱩ ᱠᱟᱱᱟᱢ? ᱚᱠᱚᱭ ᱠᱟᱛᱷᱟᱭ ᱮᱢ ᱞᱮᱜᱼᱟ ᱫᱩᱞᱟᱹᱲ ᱨᱮᱱᱟᱜ, ᱚᱠᱚᱭ ᱟᱥᱟᱭ ᱫᱚᱦᱚ ᱞᱮᱜᱼᱟ ᱢᱤᱞᱚᱱ ᱨᱮᱱᱟᱜ, ᱟᱨ ᱚᱠᱚᱭ ᱥᱟᱹᱠᱷᱤ ᱥᱚᱱᱛᱚᱠᱮ ᱡᱚᱲᱟᱣ ᱞᱮᱜᱼᱟ ᱛᱟᱸᱵᱟ ᱛᱩᱨᱥᱤ ᱨᱮᱱᱟᱜ? ᱳ, ᱚᱱᱠᱟᱱ ᱠᱟᱛᱷᱟ? ᱪᱮᱞᱮ ᱢᱟᱹᱭ, ᱯᱟᱲᱟᱣ ᱠᱮᱜ ᱟᱢ ᱛᱚ ᱮᱠᱫᱚᱢ ᱴᱟᱭ ᱴᱟᱭ᱾ ᱦᱳᱭ ᱦᱚᱯᱚᱱ ᱵᱟ, ᱥᱟᱵ ᱛᱮᱦᱚᱸ ᱵᱟᱹᱧ ᱥᱟᱢᱵᱲᱟᱣ ᱫᱟᱲᱮᱭᱟᱜ ᱠᱟᱱᱟ, ᱫᱤᱯᱤᱞ ᱛᱮᱦᱚᱸ ᱵᱟᱹᱧ ᱴᱟᱨᱦᱟᱣ ᱫᱟᱲᱮᱭᱟᱜ ᱠᱟᱱᱟ, ᱜᱚᱪᱟᱭᱮᱫ ᱛᱮᱦᱚᱸᱧ ᱵᱩᱡᱩᱨᱚᱜ ᱠᱟᱱᱟ ᱟᱨ ᱴᱟᱭᱢᱟᱭᱮᱫ ᱛᱮᱦᱚᱸᱧ ᱥᱟᱨᱮᱲᱚᱜ ᱠᱟᱱᱟ᱾ ᱛᱚᱵᱮ ᱟᱢ ᱛᱮ ᱟᱢᱮᱢ ᱴᱟᱨᱦᱟᱣ ᱫᱟᱲᱮᱭᱟᱜᱼᱟ ᱛᱚ? ᱡᱩᱫᱤ ᱵᱟᱹᱧ ᱴᱟᱨᱦᱟᱣ ᱫᱟᱲᱮᱭᱟᱜᱼᱟ, ᱥᱟᱹᱨᱤᱧ ᱞᱟᱹᱭᱮᱜᱼᱟ ᱦᱚᱯᱚᱱ ᱵᱟ, ᱟᱡ ᱥᱟᱢᱟᱝ ᱨᱮ ᱵᱤᱥ ᱧᱩ ᱠᱟᱛᱮᱧ ᱜᱩᱡᱩᱜᱼᱟ᱾ ᱛᱩᱞᱥᱤ ᱵᱩᱲᱦᱤ! ᱟᱨ ᱵᱟᱝᱠᱷᱟᱱ ᱟᱡ ᱧᱩᱛᱩᱢ ᱠᱟᱛᱮ ᱠᱩᱞᱦᱤ ᱢᱩᱪᱟᱹᱫ ᱚᱱᱟ ᱞᱟᱰᱮᱭᱟ ᱛᱤᱨᱤᱞ ᱫᱟᱨᱮ ᱰᱟᱹᱨ ᱨᱮᱜᱮ ᱯᱟᱹᱥᱤ ᱠᱟᱛᱮᱧ ᱜᱩᱡᱩᱜᱼᱟ᱾ ᱛᱩᱞᱥᱤ ᱵᱩᱲᱦᱤ! ᱮ ᱢᱟᱹᱭ, ᱦᱟᱯᱮ, ᱦᱟᱯᱮ, ᱟᱸᱡᱚᱢ ᱢᱮ ᱢᱟᱹᱭ, ᱦᱟᱯᱮ᱾ ᱵᱟᱭ ᱟᱸᱡᱚᱢ ᱞᱮᱫ ᱜᱮᱭᱟ᱾ ᱟᱪᱪᱷᱟ ᱡᱷᱟᱹᱞᱤ ᱨᱮ ᱯᱟᱲᱟᱣ ᱠᱤᱫᱤᱧᱟᱭ ᱛᱚ᱾ ᱪᱮᱞᱮ ᱢᱟᱹᱭ, ᱯᱟᱲᱟᱣ ᱠᱮᱜ ᱟᱢ ᱛᱚ ᱮᱠᱫᱚᱢ ᱴᱟᱭ ᱴᱟᱭ᱾ ᱪᱟᱢᱯᱟ, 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 ᱟᱢ ᱫᱚ ᱠᱤᱥᱟᱹᱬ ᱦᱚᱯᱚᱱ ᱮᱨᱟ ᱟᱨ ᱤᱧ ᱫᱚ ᱨᱮᱸᱜᱮᱡ ᱵᱤᱴᱤ ᱠᱚᱲᱟ᱾ ᱟᱢ ᱨᱤᱱ ᱫᱚ ᱥᱟᱸᱜᱮ ᱵᱟᱨᱮᱱ ᱥᱮᱸᱜᱮᱞ ᱥᱩᱥᱩᱨ ᱵᱟᱝ ᱟᱨ ᱤᱧᱟᱜ ᱫᱚ ᱵᱟᱹᱱᱩᱜ ᱟᱱᱟ ᱱᱟᱜᱟᱢ᱾ ᱢᱟᱥᱮ ᱞᱟᱹᱭ ᱢᱮ, ᱪᱤᱠᱟᱹᱛᱮ ᱦᱩᱭᱩᱜᱼᱟ ᱟᱞᱟᱝᱟᱜ ᱧᱟᱯᱟᱢ ᱟᱨ ᱪᱤᱠᱟᱹᱛᱮ ᱥᱟᱹᱨᱤᱜᱼᱟ ᱟᱞᱟᱝᱟᱜ ᱛᱟᱸᱵᱟ ᱛᱩᱨᱥᱤ ᱚᱯᱮᱞ? ᱟᱢᱮᱢ ᱞᱟᱹᱭ ᱞᱮᱜᱼᱟ ᱥᱮ ᱤᱧ ᱫᱚ ᱟᱹᱰᱤ ᱡᱳᱨᱮᱢ ᱫᱩᱞᱟᱹᱲᱟᱹᱧᱟ? ᱛᱚᱵᱮ ᱟᱢᱟᱜ ᱫᱩᱞᱟᱹᱲ ᱨᱮ ᱪᱟᱸᱫᱟᱱᱟᱜ ᱱᱮᱭᱟᱢ᱾ ᱪᱟᱢᱯᱟ, ᱤᱧ ᱫᱚ ᱦᱤᱲᱤᱧ ᱠᱟᱹᱧ ᱢᱮ᱾ ᱟᱢᱟᱜ ᱢᱮᱫ ᱫᱟᱜ ᱛᱮ ᱤᱧᱟᱜ ᱫᱩᱞᱟᱹᱲ ᱫᱚ ᱟᱹᱨᱩᱵ ᱯᱷᱟᱨᱪᱟ ᱠᱟᱜ ᱛᱤᱧ ᱢᱮ, ᱪᱟᱢᱯᱟ᱾ ᱟᱢᱟᱜ ᱢᱮᱫ ᱫᱟᱜ ᱛᱮ ᱤᱧᱟᱜ ᱫᱩᱞᱟᱹᱲ ᱫᱚ ᱟᱹᱨᱩᱵ ᱯᱷᱟᱨᱪᱟ ᱠᱟᱜ ᱛᱤᱧ ᱢᱮ᱾ ᱞᱟᱹᱭ ᱢᱮ, ᱤᱧᱟᱜ ᱠᱟᱛᱷᱟᱢ ᱵᱟᱛᱟᱣᱟ ᱥᱮ ᱵᱟᱝᱟ? ᱵᱟᱹᱦᱩ, ᱡᱚᱛᱚ ᱠᱟᱛᱷᱟᱧ ᱵᱟᱛᱟᱣ ᱛᱟᱢᱟ, ᱢᱮᱱᱠᱷᱟᱱ ᱮᱴᱟᱜ ᱨᱮ ᱡᱟᱶᱟᱭ ᱫᱚ ᱢᱚᱴᱷᱮ ᱟᱞᱚᱢ ᱢᱮᱛᱟᱹᱧᱟ ᱵᱟᱹᱦᱩ᱾ ᱟᱢᱟᱜ ᱡᱟᱸᱜᱟᱧ ᱥᱟᱵᱮᱫ ᱛᱟᱢᱟ᱾ ᱤᱧᱟᱜ ᱡᱟᱸᱜᱟ ᱨᱮᱫᱚ ᱪᱮᱫ ᱢᱮᱱᱛᱮ ᱥᱟᱵᱚᱜ ᱠᱟᱱᱟ? ᱥᱚᱱᱟ ᱥᱮ ᱨᱩᱯᱟᱹ, ᱠᱟᱹᱣᱰᱤ ᱥᱮ ᱯᱟᱸᱡᱚᱱ? ᱟᱢ ᱫᱚ ᱢᱤᱫᱴᱟᱝ ᱰᱟᱹᱝᱨᱤ᱾ ᱟᱢ ᱞᱮᱠᱟᱱ ᱰᱟᱹᱝᱨᱤ ᱠᱚᱫᱚ ᱦᱟᱴ ᱵᱟᱴ ᱨᱮᱠᱚ ᱠᱤᱨᱤᱧ ᱟᱹᱠᱷᱨᱤᱧ ᱵᱮᱯᱟᱨ ᱠᱚᱣᱟ, ᱟᱨ ᱟᱢ ᱞᱮᱠᱟᱱ ᱵᱟᱨ ᱠᱟᱴᱟ ᱰᱟᱹᱝᱨᱤ ᱠᱚᱫᱚ ᱱᱮᱥ ᱫᱷᱟᱨᱮ ᱰᱟᱵᱟ ᱠᱩᱰᱩᱠ ᱨᱮᱠᱚ ᱱᱤᱞᱟᱹᱢ ᱠᱚᱣᱟ᱾ ᱵᱟᱹᱦᱩ! ᱫᱟᱠᱟᱧ ᱥᱟᱵ ᱟᱠᱟᱫ, ᱡᱟᱴᱟ ᱠᱩᱞᱮ ᱫᱟᱨᱟᱭ ᱠᱟᱱᱟ᱾ ᱩᱭᱦᱟᱹᱨᱮᱜᱼᱟᱢ ᱤᱱᱟᱹ ᱦᱤᱞᱳᱜ ᱡᱷᱟᱸᱫᱟ ᱠᱟᱛᱷᱟ? ᱤᱱᱟᱹ ᱦᱤᱞᱳᱜ ᱟᱡ ᱮᱢ ᱜᱷᱟᱹᱣᱞᱟᱹᱣ ᱞᱮᱫᱮᱭᱟ, ᱛᱮᱦᱮᱧ ᱫᱚ ᱟᱢ ᱮ ᱜᱷᱟᱹᱣᱞᱟᱹᱣ ᱢᱮᱭᱟ᱾ ᱵᱟᱹᱦᱩ! ᱟᱢ ᱫᱚ ᱦᱚᱲ ᱥᱮ ᱦᱟᱹᱲᱩ? ᱟᱢᱤᱡ ᱵᱚᱠᱚᱢ ᱠᱩᱲᱤ ᱞᱮᱠᱟ ᱤᱧ ᱟᱨᱦᱚᱸ ᱡᱟᱴᱟ ᱴᱷᱮᱱᱮᱢ ᱴᱷᱮᱞᱟᱣ ᱜᱚᱫ ᱠᱟᱹᱧ ᱞᱟᱹᱜᱤᱫ ᱟᱢᱟᱜ ᱵᱤᱵᱮᱠ ᱮ ᱢᱮᱱᱮᱫ ᱛᱟᱢᱟ? ᱴᱟᱠᱟ, ᱴᱟᱠᱟ ᱠᱷᱟᱱ ᱜᱮ ᱫᱟᱠᱟ, ᱴᱟᱠᱟ ᱠᱷᱟᱱ ᱜᱮ ᱡᱟᱶᱟᱭ᱾ ᱵᱟᱹᱦᱩ! ᱱᱩᱭ ᱵᱟᱹᱦᱩ ᱫᱚ ᱠᱟᱹᱦᱩ ᱞᱮᱠᱟᱱᱤᱡ, ᱱᱟᱲᱠᱟᱭ ᱡᱚᱢᱟ, ᱡᱚᱢᱟᱜ ᱨᱮ ᱤᱡ ᱠᱟᱛᱮ ᱩᱰᱟᱹᱜᱼᱟᱭ᱾ ᱚᱱᱟᱛᱮ ᱱᱮᱛᱟᱨ ᱟᱢ ᱫᱟᱫᱟ ᱫᱚ ᱯᱟᱜᱽᱞᱟ ᱦᱚᱴᱚ ᱠᱟᱛᱮ ᱡᱟᱴᱟ ᱴᱷᱮᱱᱤᱧ ᱨᱟᱴᱟ ᱯᱟᱴᱟᱜ ᱠᱟᱱᱟ᱾ ᱵᱟᱹᱦᱩ, ᱟᱢ ᱫᱚ ᱩᱱᱟᱹᱜ ᱮᱢ ᱯᱟᱯᱤᱭᱟ, ᱟᱢ ᱫᱚ ᱩᱱᱟᱹᱜ ᱮᱢ ᱱᱤᱨᱢᱟᱭᱟ᱾ ᱪᱟᱸᱫᱚ ᱵᱚᱸᱜᱟ ᱫᱚ ᱵᱟᱭ ᱠᱚᱭᱚᱜ ᱠᱟᱢᱟ᱾ ᱢᱟᱨᱟᱝ ᱵᱤᱢᱟᱨ ᱧᱟᱢ ᱢᱮᱭᱟ, ᱛᱤ ᱡᱟᱸᱜᱟ ᱢᱩᱸᱰᱨᱩᱡᱚᱜ ᱛᱟᱢᱟ᱾ ᱪᱟᱢᱯᱟ, ᱩᱱᱟᱹᱜ ᱢᱟᱨᱟᱝ ᱠᱟᱛᱷᱟᱢ ᱢᱤᱛᱟᱹᱧ ᱠᱟᱱᱟ? ᱱᱤᱛ ᱫᱷᱟᱹᱵᱤᱡ ᱤᱧᱟᱹᱜ ᱢᱚᱪᱟ ᱨᱮ ᱡᱚᱵᱟᱵ ᱵᱟᱝ ᱠᱚ ᱨᱩᱣᱟᱹᱲ ᱠᱟᱜᱼᱟ, ᱟᱢᱮᱢ ᱨᱩᱣᱟᱹᱲᱤᱧ ᱠᱟᱱᱟ? ᱟᱢ ᱰᱟᱹᱝᱨᱤ ᱠᱟᱱᱟ? ᱤᱱᱟᱹᱜ ᱜᱮ ᱛᱟᱹᱞᱤᱧ ᱫᱚ ᱵᱟᱹᱦᱩ, ᱩᱱᱟᱹᱜ ᱜᱮ᱾ ᱜᱚᱡ ᱩᱛᱟᱹᱨᱚᱜᱼᱟᱭ᱾ ᱦᱟᱛᱮᱜ ᱟᱢ, ᱦᱟᱛᱮᱜ ᱟᱢ, ᱪᱮᱞᱮ ᱯᱟᱲᱟᱣ ᱠᱮᱜ ᱟᱢ? ᱵᱟᱝᱟ, ᱤᱧ ᱫᱚ ᱵᱟᱹᱧ ᱯᱟᱲᱟᱣ ᱠᱟᱜᱼᱟ, ᱟᱢ ᱜᱮᱢ ᱯᱟᱲᱟᱣ ᱦᱚᱪᱚᱭᱮᱫ ᱢᱮᱭᱟ᱾ ᱜᱟᱭᱚᱛᱨᱤ ᱠᱟ, ᱱᱚᱣᱟ ᱡᱟᱢᱵᱮ ᱰᱟᱴᱟ ᱜᱮᱛᱚ ᱞᱮᱞᱮ ᱠᱟᱱᱟ᱾ ᱛᱚᱵᱮ ᱚᱱᱟ ᱥᱟᱢᱟᱝ ᱰᱟᱴᱟ ᱛᱮᱜᱮ ᱛᱚᱜᱚᱡ ᱞᱟᱯᱟ ᱞᱩᱸᱰᱟᱹ ᱠᱟᱛᱮ ᱩᱥᱠᱩᱫ ᱠᱟᱜ ᱢᱮ᱾ ᱟᱨ ᱤᱧ ᱫᱚ ᱡᱟᱢᱵᱮ ᱰᱟᱴᱟ ᱦᱚᱴᱚᱨ ᱯᱟᱨᱪᱷᱟ ᱞᱟᱹᱜᱤᱫ ᱪᱩᱞᱦᱟᱹ ᱠᱤᱧ ᱡᱩᱛᱮᱜᱼᱟ᱾ ᱤᱧ ᱢᱟ ᱡᱟᱦᱟᱸᱧ ᱢᱮᱱᱟ, ᱥᱟᱹᱨᱤᱭᱟᱜ ᱜᱤᱧ ᱢᱮᱱᱟ᱾ ᱟᱨ ᱚᱱᱟ ᱥᱟᱹᱨᱤᱭᱟᱜ ᱠᱟᱛᱷᱟ ᱛᱮᱫ ᱫᱚ ᱦᱩᱭᱩᱜ ᱠᱟᱱᱟ, ᱤᱧ ᱫᱚ ᱟᱲᱟᱜ ᱠᱟᱹᱧ ᱢᱮ ᱡᱟᱴᱟ, ᱤᱧ ᱫᱚ ᱵᱟᱧᱪᱟᱣ ᱦᱚᱨ ᱛᱮ ᱞᱟᱦᱟ ᱦᱚᱪᱚᱣᱟᱹᱧ ᱢᱮ᱾ ᱜᱟᱭᱚᱛᱨᱤᱠᱟ, ᱵᱟᱧᱪᱟᱜ ᱟᱢ, ᱢᱮᱱᱠᱷᱟᱱ ᱟᱢᱟᱜ ᱠᱚᱯᱟᱞ ᱨᱮᱢᱟ ᱨᱮᱴᱚᱭ ᱟᱹᱪᱷᱤᱢ ᱟᱠᱟᱫᱟ, ᱟᱢᱟᱜ ᱞᱟᱦᱟ ᱦᱚᱨ ᱨᱮᱢᱟ ᱡᱟᱴᱟ ᱠᱩᱞᱮ ᱛᱟᱲᱟᱜ ᱟᱠᱟᱱᱟ᱾ ᱡᱟᱴᱟ, ᱫᱟᱭᱟᱧ ᱢᱮ, ᱤᱧ ᱫᱚ ᱢᱤᱫᱴᱟᱝ ᱱᱤᱥᱟᱨᱛᱷᱤ᱾ ᱱᱤᱥᱟᱨᱛᱷᱤ? ᱥᱟᱨᱛᱷᱤᱧ ᱠᱷᱚᱡᱚᱜ ᱡᱚᱦᱚᱜ ᱟᱢ ᱢᱟ ᱫᱚᱢᱮᱢ ᱯᱟᱲᱟᱣ ᱦᱚᱪᱚ ᱠᱤᱫᱤᱧᱟ᱾ ᱩᱭᱦᱟᱹᱨ ᱮᱫᱟᱢ ᱦᱟᱱᱮ ᱮᱫᱮᱞ ᱵᱮᱲᱟ ᱵᱩᱨᱩ ᱡᱷᱟᱨᱱᱟ ᱨᱮᱱᱟᱜ ᱯᱟᱲᱟᱣ? ᱚᱱᱟ ᱫᱚ ᱤᱧᱟᱜ ᱢᱚᱱᱮ ᱯᱚᱨᱫᱟ ᱵᱷᱤᱛᱤᱨ ᱨᱮ ᱢᱤᱫᱴᱟᱝ ᱨᱚᱝᱜᱤᱱ ᱪᱷᱟᱯᱟ ᱠᱟᱛᱮ ᱢᱮᱱᱟᱜᱼᱟ᱾ ᱛᱮᱦᱮᱧ ᱚᱱᱟ ᱪᱷᱟᱯᱟᱧ ᱚᱴᱟᱜᱟ, ᱟᱹᱨᱤᱧ ᱚᱴᱟᱜᱟ᱾ ᱧᱮᱞᱮᱜ ᱟᱢ, ᱱᱩᱭ ᱡᱚᱴᱤᱭᱟ ᱡᱟᱴᱟ ᱠᱩᱞᱟ ᱨᱩᱯᱟᱹ ᱞᱮᱠᱟᱱ ᱰᱟᱴᱟ ᱟᱨ ᱥᱚᱭᱠᱟᱜ ᱥᱚᱭᱠᱟᱜ ᱨᱟᱢᱟ᱾ ᱟᱭᱳ, ᱵᱟᱧᱪᱟᱣ ᱠᱟᱹᱧ ᱯᱮ᱾ ᱚᱠᱚᱭ ᱚᱠᱟᱨᱮ ᱢᱮᱱᱟᱜ ᱯᱮᱭᱟ, ᱫᱩᱜ ᱠᱟᱹᱧ ᱯᱮ᱾ ᱟᱞᱟᱝ ᱠᱟᱱᱴᱟ ᱪᱟᱜᱟᱲᱚ ᱫᱷᱟᱹᱵᱤᱡ ᱮᱢ ᱜᱟᱨᱡᱟᱣ ᱨᱮᱦᱚᱸ, ᱱᱚᱰᱮ ᱫᱚ ᱚᱠᱚᱭ ᱦᱚᱸ ᱵᱟᱝ ᱠᱚ ᱦᱤᱡᱩᱜᱼᱟ᱾ ᱪᱮᱫᱟᱜ ᱥᱮ ᱱᱚᱣᱟ ᱫᱚ ᱡᱟᱴᱟ ᱠᱩᱞᱟ ᱫᱷᱤᱨᱤ ᱜᱚᱝᱜᱷᱚᱨ᱾ ᱱᱚᱰᱮ ᱫᱚ ᱡᱟᱴᱟᱭ ᱡᱚᱡᱚᱢᱟ ᱡᱟᱴᱟ, ᱟᱞᱚᱢ ᱯᱷᱟᱸᱫᱟᱭᱟ ᱠᱟᱴᱟ᱾ ᱱᱚᱣᱟ ᱥᱚᱭᱠᱟᱜ ᱥᱚᱭᱠᱟᱜ ᱨᱟᱢᱟ ᱛᱮ ᱥᱟᱵ ᱠᱟᱛᱮ ᱨᱩᱠᱟᱹ ᱴᱟᱴᱟᱭ ᱥᱟᱹᱜᱩᱢ ᱟᱬᱜᱚᱣᱟᱢᱟ᱾ ᱟᱫᱚ ᱟᱢ ᱦᱚᱸᱭ ᱜᱷᱟᱹᱣᱞᱟᱹᱣ ᱢᱮᱭᱟ, ᱟᱹᱰᱤ ᱜᱷᱟᱹᱣᱞᱟᱹᱣ᱾ ᱟᱭᱳ᱾ ᱦᱟᱹᱛᱤ ᱟᱢ, ᱦᱟᱹᱛᱤ ᱟᱢ, ᱪᱤᱞᱤ ᱯᱟᱲᱟᱣ ᱠᱮᱜᱼᱟᱢ? ᱦᱚᱯᱚᱱ ᱢᱟᱹᱭ, ᱦᱚᱯᱚᱱ ᱢᱟᱹᱭ, ᱫᱟᱫᱟ, ᱢᱟᱨᱟᱝ ᱦᱤᱞᱤ, ᱚᱠᱟᱭᱮᱱᱟ ᱠᱚ ᱵᱷᱟᱞᱟ ᱚᱲᱟᱜ ᱦᱚᱲ ᱫᱚ? ᱚᱠᱚᱭ ᱦᱚᱸ ᱵᱟᱝ ᱠᱚ ᱯᱚᱨᱚᱠᱚᱜ ᱠᱟᱱᱟ ᱛᱚ? ᱦᱚᱯᱚᱱ ᱢᱟᱹᱭ, ᱦᱚᱯᱚᱱ ᱢᱟᱹᱭ, ᱤᱧᱤᱧ ᱦᱮᱡ ᱟᱠᱟᱱᱟ ᱦᱚᱯᱚᱱ ᱢᱟᱹᱭ, ᱠᱳᱞᱠᱟᱛᱟ ᱠᱷᱚᱱᱟᱜ ᱟᱠᱟᱥᱟᱹᱲᱤᱧ ᱟᱹᱜᱩ ᱛᱚᱨᱟ ᱟᱠᱟᱫ ᱢᱮᱭᱟ, ᱟᱨ ᱟᱢ ᱡᱟᱶᱟᱭ ᱵᱟᱠᱷᱨᱟ ᱢᱤᱫᱴᱟᱝ ᱵᱷᱩᱰᱩ ᱜᱟᱹᱰᱤᱧ ᱟᱹᱜᱩ ᱛᱚᱨᱟ ᱟᱠᱟᱫᱼᱟ᱾ ᱤᱧ ᱜᱮ ᱟᱢ ᱵᱟᱨᱮ ᱫᱚᱧ ᱪᱟᱞᱟᱜᱼᱟ ᱦᱚᱯᱚᱱ ᱢᱟᱹᱭ, ᱤᱧ ᱜᱮ ᱟᱢ ᱫᱚᱧ ᱡᱟᱶᱟᱭ ᱢᱮᱭᱟ᱾ ᱩᱱᱤ ᱛᱚ ᱚᱠᱚᱭ ᱠᱩᱲᱤ ᱦᱚᱯᱚᱱ ᱫᱩᱣᱟᱹᱨ ᱞᱟᱰᱟᱜ ᱠᱟᱛᱮ ᱱᱚᱛᱮ ᱜᱮ ᱦᱤᱡᱩᱜ ᱠᱟᱱᱟ᱾ ᱚᱠᱚᱭ ᱵᱤᱱ ᱠᱷᱚᱡᱮ ᱠᱟᱱᱟ? ᱱᱚᱣᱟ ᱚᱲᱟᱜ ᱨᱤᱱ ᱦᱚᱲ᱾ ᱱᱚᱣᱟ ᱚᱲᱟᱜ ᱨᱮᱫᱚ ᱟᱹᱞᱤᱧ ᱮᱠᱞᱟ ᱜᱮ ᱢᱮᱱᱟᱜ ᱞᱤᱧᱟ᱾ ᱛᱚᱵᱮ ᱩᱱᱠᱩ ᱫᱚ? ᱚᱠᱚᱭ? ᱯᱟᱨᱜᱟᱱᱟ ᱚᱲᱟᱜ ᱨᱤᱱ ᱦᱚᱲ᱾ ᱯᱟᱨᱜᱟᱱᱟ ᱚᱲᱟᱜ ᱨᱤᱱ ᱦᱚᱲ ᱫᱚ ᱚᱠᱚᱭ ᱦᱚᱸ ᱵᱟᱹᱱᱩᱜ ᱠᱚᱣᱟ᱾ ᱟᱨ ᱯᱟᱨᱜᱟᱱᱟ ᱦᱟᱲᱟᱢ ᱦᱚᱸᱭ ᱜᱚᱡ ᱟᱠᱟᱱᱟ᱾ ᱱᱤᱭᱟᱹ ᱪᱟᱸᱫᱚ ᱜᱮ ᱟᱡᱟᱜ ᱵᱷᱟᱸᱰᱟᱱ ᱞᱮ ᱩᱢᱮᱱᱟ᱾ ᱵᱟᱝᱟ, ᱱᱚᱝᱠᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱤᱧ ᱵᱟᱵᱟ ᱫᱚ ᱤᱧ ᱵᱟᱹᱜᱤ ᱠᱟᱛᱮ ᱵᱟᱭ ᱪᱟᱞᱟᱜᱼᱟ, ᱛᱤᱥ ᱦᱚᱸ ᱵᱟᱝᱟ, ᱛᱤᱥ ᱦᱚᱸ ᱵᱟᱝᱟ᱾ ᱢᱮᱱᱠᱷᱟᱱ ᱩᱱᱤ ᱫᱚ ᱵᱚᱸᱜᱟᱭᱮᱱᱟ ᱪᱤᱠᱟᱹᱛᱮ? ᱪᱟᱢᱯᱟ ᱠᱷᱟᱹᱛᱤᱨ᱾ ᱪᱟᱢᱯᱟ? ᱛᱚᱵᱮ ᱦᱚᱯᱚᱱ ᱢᱟᱹᱭ ᱫᱚ ᱪᱮᱫ ᱮ ᱪᱤᱠᱟᱹ ᱟᱠᱟᱫᱼᱟ? ᱜᱩᱱᱦᱟᱹ, ᱵᱟᱯᱞᱟ ᱢᱟᱲᱟᱝ ᱨᱮ ᱰᱟᱺᱜᱩᱣᱟᱹ ᱛᱮ ᱜᱤᱨᱟᱹ ᱟᱭᱳ ᱠᱷᱟᱹᱛᱤᱨ ᱟᱹᱛᱩ ᱦᱚᱲ ᱠᱚ ᱮᱠᱟ ᱜᱷᱩᱨᱤᱭᱟᱹ ᱠᱮᱫ ᱞᱮᱭᱟ᱾ ᱟᱨ ᱚᱱᱟ ᱞᱟᱡᱟᱣ ᱚᱯᱚᱢᱟᱱ ᱡᱟᱞᱟ ᱛᱮᱜᱮ ᱵᱟᱵᱟ ᱫᱚ ᱟᱡᱟᱜ ᱫᱷᱩᱛᱤ ᱛᱮᱜᱮ ᱯᱟᱹᱥᱤ ᱜᱚᱡ ᱮᱱᱟ᱾ ᱵᱟᱝᱟ! ᱦᱚᱯᱚᱱ ᱢᱟᱹᱭ ᱱᱚᱝᱠᱟᱭ ᱠᱟᱹᱢᱤ ᱠᱮᱭᱟ, ᱤᱧᱟᱹᱜ ᱫᱚ ᱠᱟᱹᱴᱤᱡ ᱦᱚᱸ ᱢᱚᱱᱮ ᱨᱮ ᱯᱟᱹᱛᱭᱟᱹᱣ ᱵᱟᱝ ᱦᱤᱡᱩᱜ ᱠᱟᱱ ᱛᱤᱧᱟᱹ᱾ ᱛᱚᱵᱮ ᱱᱤᱛᱚᱜ ᱦᱚᱯᱚᱱ ᱢᱟᱹᱭ ᱫᱚ ᱚᱠᱟᱨᱮ? ᱵᱟᱹᱧ ᱵᱟᱰᱟᱭᱟ, ᱛᱚᱵᱮ ᱦᱚᱲ ᱠᱚ ᱞᱟᱹᱭᱮᱜᱼᱟ ᱢᱤᱫᱴᱟᱝ ᱠᱚᱲᱟ ᱜᱤᱫᱽᱨᱟᱹ ᱦᱩᱭ ᱟᱠᱟᱱ ᱛᱟᱭᱟ᱾ ᱛᱚᱵᱮ ᱩᱱᱤ ᱜᱤᱫᱽᱨᱟᱹᱭᱤᱡ ᱟᱯᱟᱛ ᱫᱚ ᱚᱠᱚᱭ? ᱥᱮᱫᱟᱭ ᱯᱟᱨᱜᱟᱱᱟᱭᱤᱡ ᱜᱩᱛᱤ ᱠᱚᱲᱟ, ᱧᱩᱛᱩᱢ ᱛᱟᱭ ᱪᱟᱸᱫᱟᱱ᱾ ᱪᱟᱸᱫᱟᱱ! ᱦᱚᱸ, ᱨᱟᱹᱜᱤ ᱛᱮ ᱠᱚᱲᱟᱢ ᱠᱚᱞᱡᱟ ᱠᱚ ᱫᱚᱞᱚ ᱫᱚᱞᱚᱜ ᱠᱟᱱ ᱛᱤᱧᱟᱹ, ᱛᱤ ᱡᱟᱸᱜᱟ ᱠᱚ ᱥᱤᱥᱤᱨᱚᱜ ᱠᱟᱱ ᱛᱤᱧᱟᱹ, ᱦᱚᱲᱢᱚ ᱩᱵ ᱠᱚ ᱨᱤᱥᱤᱥᱚᱜ ᱠᱟᱱ ᱛᱤᱧᱟᱹ᱾ ᱧᱟᱢ ᱞᱮᱠᱷᱟᱱᱤᱧ ᱯᱟᱛᱟ ᱞᱮᱠᱟᱧ ᱯᱟᱲᱟᱜ ᱠᱮᱭᱟ᱾ ᱚᱱᱟᱛᱮ ᱢᱟᱨᱟᱝ ᱦᱚᱧᱦᱟᱨᱤᱧ ᱛᱤᱠᱤᱱ ᱦᱚᱸᱠᱤᱱ ᱥᱟᱦᱟ ᱥᱟᱺᱜᱤᱧ ᱟᱠᱟᱱᱟ᱾ ᱵᱷᱟᱹᱜᱤᱭᱮᱱᱟ ᱠᱤᱱ, ᱩᱱᱤ ᱦᱤᱞᱤ ᱫᱚ ᱵᱟᱭ ᱵᱮᱥᱟ, ᱱᱚᱰᱮ ᱨᱮᱦᱚᱸ ᱡᱟᱭ ᱥᱩᱠ ᱨᱮᱠᱚ ᱛᱟᱦᱮᱱᱟ᱾ ᱢᱮᱱᱠᱷᱟᱱ ᱟᱹᱵᱤᱱ ᱫᱚ? ᱤᱧ ᱫᱚ ᱯᱟᱨᱜᱟᱱᱟᱭᱤᱡ ᱦᱚᱱ ᱠᱤᱢᱤᱱ, ᱛᱟᱞᱟ ᱠᱚᱲᱟ ᱛᱟᱞᱟ ᱵᱟᱹᱦᱩ᱾ ᱛᱚᱵᱮ ᱡᱚᱦᱟᱨ ᱜᱮ ᱦᱤᱞᱤ, ᱤᱧ ᱜᱮ ᱯᱟᱨᱜᱟᱱᱟᱭᱤᱡ ᱦᱩᱰᱤᱧ ᱦᱚᱯᱚᱱ, ᱧᱩᱛᱩᱢ ᱛᱤᱧ ᱵᱤᱨ ᱵᱤᱫᱩᱨ᱾ ᱡᱚᱦᱟᱨ ᱜᱮ᱾ ᱩᱯᱨᱩᱢ ᱵᱟᱝ ᱮᱢ ᱠᱟᱛᱮ ᱦᱟᱱᱟ ᱱᱟᱣᱟ ᱠᱩᱞᱤ ᱛᱤᱧ ᱵᱮᱡᱟᱨ ᱦᱚᱪᱚ ᱠᱮᱫ ᱢᱮᱭᱟ᱾ ᱟᱢᱤᱡ ᱢᱤᱫᱴᱟᱝ ᱪᱷᱟᱰᱟ ᱤᱨᱤᱞ ᱢᱮ ᱠᱚᱲᱟᱢ ᱵᱷᱟᱹᱵᱤ ᱠᱟᱛᱮ ᱤᱠᱟᱹ ᱠᱟᱹᱧ ᱢᱮ᱾ ᱵᱟᱝᱟ, ᱵᱟᱝᱟ, ᱚᱱᱠᱟ ᱫᱚ ᱪᱮᱫ ᱦᱚᱸ ᱵᱟᱝᱟ᱾ ᱦᱤᱞᱤ, ᱛᱟᱞᱟ ᱫᱟᱫᱟ ᱫᱚ? ᱵᱟᱡᱟᱨ ᱥᱮᱱᱮ ᱪᱟᱞᱟᱣ ᱟᱠᱟᱱᱟ, ᱞᱟᱜᱮ ᱜᱮ ᱱᱟᱦᱟᱜ ᱮ ᱨᱩᱣᱟᱹᱲ ᱦᱤᱡᱩᱜ ᱠᱟᱱᱟ ᱯᱟᱞᱮ᱾ ᱦᱮᱸ ᱦᱤᱞᱤ, ᱟᱢ ᱫᱚ ᱢᱟᱥᱮ ᱛᱤᱱᱟᱹᱜ ᱮᱢ ᱵᱷᱟᱹᱜᱤᱭᱟ, ᱢᱮᱱᱠᱷᱟᱱ ᱚᱱᱟ ᱵᱷᱟᱹᱜᱤ ᱛᱟᱞᱟᱨᱮ ᱟᱢᱟᱜ ᱨᱩᱯ ᱫᱚᱢ ᱴᱚᱯᱟᱨ ᱮᱥᱮᱫ ᱟᱠᱟᱫᱼᱟ᱾ ᱟᱢᱤᱡ ᱤᱨᱤᱞ ᱢᱮ ᱠᱚᱲᱟᱢ ᱢᱮᱱᱛᱮ ᱵᱷᱟᱹᱵᱤ ᱠᱟᱛᱮ ᱟᱢᱟᱜ ᱵᱚᱦᱚᱜ ᱠᱷᱚᱱᱟᱜ ᱴᱚᱯᱟᱨ ᱴᱩᱴᱨᱤ ᱵᱟᱢ ᱚᱪᱚᱜᱟ? ᱢᱮᱱᱠᱷᱟᱱ ᱤᱧᱟᱹᱜ ᱱᱮᱭᱟᱢ ᱦᱤᱞᱤ, ᱢᱟᱥᱮ ᱠᱷᱟᱹᱞᱤ ᱢᱤᱫ ᱫᱷᱟᱣ ᱫᱟᱭᱟ ᱠᱟᱛᱮ ᱢᱮᱫ ᱢᱩᱴᱷᱟᱹᱱ ᱛᱮ ᱤᱧ ᱧᱮᱞ ᱛᱟᱢᱟ᱾ ᱤᱧᱟᱹᱜ ᱢᱚᱱᱮ ᱨᱮᱱᱟᱜ ᱟᱢᱫᱟᱜ ᱛᱮᱫ ᱤᱧ ᱯᱚᱨᱛᱟᱲᱟ᱾ ᱟᱢᱟᱜ ᱥᱤᱵᱤᱞ ᱨᱚᱲ ᱞᱟᱸᱫᱟ ᱥᱟᱞᱟᱜ ᱟᱢᱟᱜ ᱨᱩᱯ ᱟᱨ ᱜᱩᱱ ᱫᱚ ᱛᱤᱱᱟᱹᱜ ᱵᱷᱮᱜᱟᱨᱟ, ᱢᱟᱥᱮ ᱦᱤᱞᱤ ᱚᱴᱟᱜ ᱛᱟᱢ᱾ ᱢᱟ ᱛᱚᱵᱮ ᱧᱮᱞ ᱢᱮ, ᱟᱢᱟᱜ ᱢᱮᱫ ᱟᱹᱣᱨᱤ ᱵᱷᱟᱜᱟᱜ ᱵᱷᱩᱨ ᱧᱮᱞ ᱢᱮ᱾ ᱛᱩᱞᱥᱤ, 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 ᱛᱩᱞᱥᱤ᱾ ᱱᱚᱣᱟ ᱫᱷᱟᱹᱨᱛᱤ ᱨᱮ ᱟᱢᱜᱮ ᱥᱟᱹᱨᱤ ᱡᱩᱨᱤ, ᱟᱢᱜᱮ ᱤᱧᱤᱡ ᱥᱟᱹᱨᱤ ᱡᱩᱨᱤ᱾ ᱟᱞᱚᱢ ᱫᱷᱩᱲᱟ ᱤᱧᱟᱹᱜ ᱫᱩᱞᱟᱹᱲ, ᱛᱟᱦᱮᱱᱟᱞᱟᱝ ᱢᱮᱱᱛᱮ ᱡᱩᱜᱮ ᱡᱤᱭᱟᱹᱲ, ᱛᱟᱦᱮᱱᱟᱞᱟᱝ ᱢᱮᱱᱛᱮ ᱡᱩᱜᱮ ᱡᱤᱭᱟᱹᱲ᱾ ᱛᱩᱞᱥᱤ, ᱱᱚᱣᱟ ᱫᱚ ᱪᱮᱫ ᱤᱧ ᱪᱤᱠᱟᱹ ᱠᱮᱜᱼᱟ? ᱱᱤᱛᱚᱜ ᱟᱢᱟᱜ ᱢᱚᱞᱚᱝ ᱦᱚᱨᱟᱥᱤ ᱨᱮ ᱥᱚᱵᱷᱟᱜ ᱠᱟᱱᱟ᱾ ᱥᱟᱹᱠᱷᱤ ᱥᱤᱞᱟᱹ ᱥᱤᱸᱫᱩᱨ, ᱛᱤᱨᱮ ᱛᱟᱢ ᱥᱟᱹᱛᱩᱠ ᱢᱮᱲᱦᱮᱫ ᱥᱟᱠᱚᱢ᱾ ᱦᱟᱥᱟ ᱤᱧᱟᱜ ᱫᱷᱟᱥᱟᱣ ᱮᱱᱟ, ᱢᱚᱱᱮ ᱤᱧᱟᱜ ᱢᱚᱥᱚᱫ ᱮᱱᱟ, ᱫᱩᱞᱟᱹᱲ ᱫᱩᱣᱟᱹᱨ ᱯᱟᱴᱮᱫ ᱮᱱᱟ, ᱱᱟᱜᱟᱢ ᱯᱩᱛᱷᱤ ᱯᱚᱴᱚᱢ ᱮᱱᱟ᱾ ᱠᱷᱟᱹᱞᱤ ᱛᱟᱦᱮᱸᱭᱮᱱᱟ ᱤᱧᱟᱜ ᱫᱩᱠᱷᱟᱹᱞᱤ ᱡᱤᱭᱚᱱ ᱨᱮᱭᱟᱜ ᱢᱤᱫ ᱪᱤᱛᱟᱹᱨ ᱠᱟᱹᱦᱱᱤ᱾ ᱜᱚᱞᱢᱟ ᱥᱩᱭᱩᱲ ᱥᱩᱭᱩᱲ, ᱜᱟᱢᱪᱷᱟ ᱫᱟᱜᱟᱨ ᱫᱟᱜᱟᱨ᱾